ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱨᱫᱤ ᱢᱟᱦᱟ, ᱯᱩᱥ ᱵᱚᱸᱜᱟ ᱨᱮᱭᱟᱜ 3 ᱢᱟᱹᱦᱤᱛ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱱᱚᱣᱟᱴᱟᱜ ᱫᱚᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱰᱚᱠᱴᱚᱨ ᱵᱷᱤᱢᱨᱟᱣ ᱟᱢᱵᱮᱫᱠᱚᱨ ᱤᱫᱤ ᱠᱟᱛᱮ ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱚᱣᱟᱜ ᱨᱚᱲ ᱠᱟᱛᱷᱟ ᱱᱤᱭᱮ ᱛᱮᱦᱮᱧ ᱦᱚᱸ ᱫᱚᱨᱵᱟᱨ ᱢᱮᱱᱮᱠ ᱥᱚᱝᱥᱚᱫ ᱨᱮᱭᱟᱜ ᱵᱟᱱᱟᱨ ᱠᱟᱸᱫᱷᱟ ᱨᱮᱜᱮ ᱠᱟᱢᱠᱟᱡᱽ ᱫᱚ ᱰᱟᱢᱟᱰᱚᱞ ᱟᱠᱟᱱᱟ᱾ ᱛᱮᱦᱮᱧ ᱱᱤᱭᱟᱹ ᱞᱮᱛᱟᱲ ᱵᱟᱨᱥᱤᱧ ᱞᱳᱠᱥᱚᱵᱷᱟ ᱟᱨ ᱨᱟᱡᱽᱡᱚᱥᱚᱵᱷᱟ ᱨᱮᱭᱟᱜ ᱫᱩᱯᱲᱩᱵ ᱫᱚ ᱴᱷᱟᱠᱮᱫ ᱮᱱᱟ᱾ ᱛᱤᱠᱤᱱ 2 ᱴᱟᱲᱟᱝ ᱫᱷᱟᱹᱵᱤᱡ ᱢᱩᱞᱛᱩᱵᱤ ᱛᱟᱦᱮᱱ ᱛᱟᱭᱚᱢ ᱞᱳᱠᱥᱚᱵᱷᱟ ᱫᱩᱯᱲᱩᱵ ᱮᱦᱚᱵ ᱮᱱ ᱠᱷᱟᱱ ᱠᱚᱝᱜᱨᱮᱥ, ᱰᱤᱮᱢᱠᱮ, ᱥᱚᱢᱟᱡᱽᱵᱟᱫᱤ ᱯᱟᱨᱴᱤ ᱜᱷᱟᱞᱚᱜ ᱵᱤᱨᱳᱫᱷᱤ ᱮᱢᱯᱤ ᱠᱚᱫᱚ ᱳᱭᱮᱞ ᱨᱮ ᱟᱬᱜᱚ ᱠᱟᱛᱮ ᱠᱚ ᱥᱞᱳᱜᱟᱱ ᱠᱮᱫᱼᱟ᱾ ᱚᱠᱚᱭ ᱠᱚᱫᱚ ᱢᱟᱱᱚᱛᱟᱱ ᱚᱢᱤᱛ ᱥᱟᱦᱚ ᱵᱤᱨᱩᱫᱽ ᱨᱮ ᱥᱞᱳᱜᱟᱱ ᱮᱢ ᱮᱢ ᱛᱮ ᱥᱯᱤᱠᱟᱨᱟᱜ ᱢᱟᱹᱪᱤ ᱥᱮᱫ ᱠᱚ ᱪᱟᱞᱟᱣ ᱮᱱ ᱠᱷᱟᱱ ᱯᱨᱤᱥᱟᱭᱰᱤᱝ ᱚᱯᱷᱤᱥᱟᱨ ᱫᱚ ᱛᱮᱦᱮᱧ ᱞᱮᱠᱟ ᱫᱩᱯᱲᱩᱵ ᱫᱚᱭ ᱢᱩᱞᱛᱩᱵᱤ ᱩᱛᱟᱹᱨ ᱠᱮᱫᱼᱟ᱾ ᱱᱚᱛᱮ ᱨᱟᱡᱽᱡᱚᱥᱚᱵᱷᱟ ᱨᱮᱦᱚᱸ ᱚᱱᱠᱟᱱᱟᱜ ᱪᱤᱛᱟᱹᱨ ᱜᱮ ᱧᱮᱞ ᱟᱠᱟᱱᱟ᱾ ᱚᱸᱰᱮ ᱦᱚᱸ ᱛᱤᱠᱤᱱ 2 ᱴᱟᱲᱟᱝ ᱠᱷᱚᱱ ᱫᱚᱦᱲᱟ ᱛᱮ ᱫᱩᱯᱲᱩᱵ ᱮᱛᱚᱦᱚᱵ ᱮᱱ ᱠᱷᱟᱱ ᱵᱟᱱᱟ ᱦᱚᱲ ᱵᱤᱡᱮᱯᱤ ᱫᱚᱞ ᱨᱤᱱ ᱮᱢᱯᱤᱭᱟᱜ ᱜᱷᱟᱹᱞ ᱟᱠᱟᱱ ᱨᱮᱭᱟᱜ ᱠᱟᱛᱷᱟ ᱠᱚ ᱨᱟᱠᱟᱵ ᱮᱱᱟ᱾ ᱵᱤᱡᱮᱯᱤ ᱫᱚᱞ ᱨᱤᱱᱤᱡ ᱮᱢᱯᱤ ᱢᱟᱱᱚᱛᱤᱭᱟᱹ ᱯᱮᱝᱜᱚᱱᱚᱝ ᱠᱳᱱᱤᱭᱟᱠ ᱮ ᱞᱟᱹᱞᱤᱥ ᱟᱠᱟᱫᱼᱟ ᱡᱮ ᱫᱚᱨᱵᱟᱨ ᱵᱟᱦᱨᱮ ᱨᱮ ᱱᱤᱨᱟᱹᱭ ᱟᱱᱟᱜ ᱵᱤᱠᱠᱷᱳᱵᱷ ᱚᱠᱛᱮ ᱞᱳᱠᱥᱚᱵᱷᱟ ᱨᱤᱱᱤᱡ ᱵᱤᱨᱳᱫᱷᱤ ᱫᱚᱞ ᱞᱤᱰᱟᱨ ᱢᱟᱱᱚᱛᱟᱱ ᱨᱟᱦᱩᱞ ᱜᱟᱱᱫᱷᱤ ᱟᱡᱟᱜ ᱱᱩᱱᱟᱹᱜ ᱥᱩᱨ ᱨᱮᱭ ᱦᱮᱡ ᱞᱮᱱ ᱫᱚ, ᱡᱟᱦᱟᱸ ᱠᱷᱟᱹᱛᱤᱨ ᱟᱡ ᱫᱚ ᱟᱹᱰᱤ ᱛᱮᱫ ᱜᱮ ᱵᱟᱝ ᱴᱷᱤᱠ ᱮ ᱵᱩᱡᱷᱟᱹᱣ ᱟᱠᱟᱫᱼᱟ᱾ ᱫᱚᱨᱵᱟᱨ ᱥᱟᱛᱟᱢ ᱨᱤᱱᱤᱡ ᱢᱚᱱᱛᱨᱤ ᱢᱟᱱᱚᱛᱟᱱ ᱠᱤᱨᱮᱱ ᱨᱤᱡᱤᱡᱩ ᱫᱚ ᱵᱟᱨ ᱦᱚᱲ ᱵᱤᱡᱮᱯᱤ ᱮᱢᱯᱤᱭᱟᱜ ᱜᱷᱟᱹᱞ ᱟᱠᱟᱱ ᱜᱷᱚᱴᱚᱱ ᱨᱮ ᱢᱟᱱᱚᱛᱟᱱ ᱨᱟᱦᱩᱞ ᱜᱟᱱᱫᱷᱤ ᱟᱨ ᱠᱚᱝᱜᱨᱮᱥ ᱫᱚᱞ ᱤᱠᱟᱹ ᱠᱚ ᱠᱷᱚᱡᱽ ᱢᱟ ᱢᱮᱱᱛᱮᱭ ᱫᱟᱹᱵᱤ ᱟᱠᱟᱫᱼᱟ᱾ ᱥᱚᱵᱷᱟ ᱞᱤᱰᱟᱨ ᱢᱟᱱᱚᱛᱟᱱ ᱡᱮ ᱯᱤ ᱱᱟᱰᱰᱟ ᱦᱚᱸ ᱚᱱᱟ ᱜᱷᱚᱴᱚᱱ ᱮ ᱨᱚᱲ ᱥᱤᱲᱤᱡ ᱟᱠᱟᱫᱼᱟ᱾ ᱢᱟᱱᱚᱛᱤᱭᱟᱹ ᱠᱳᱱᱤᱭᱟᱠ ᱫᱚ ᱟᱡ ᱴᱷᱮᱱ ᱯᱩᱨᱟᱹ ᱜᱷᱚᱴᱚᱱ ᱜᱮ ᱵᱚᱨᱱᱚᱱ ᱟᱠᱟᱫᱼᱟ ᱢᱮᱱᱛᱮ ᱨᱟᱡᱽᱡᱚᱥᱚᱵᱷᱟ ᱨᱤᱱᱤᱡ ᱪᱟᱭᱨᱮᱛ ᱟᱨ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱮ ᱞᱟᱹᱭ ᱟᱠᱟᱫᱼᱟ᱾ ᱠᱚᱝᱜᱨᱮᱥ ᱯᱟᱨᱥᱮᱛ ᱢᱟᱱᱚᱛᱟᱱ ᱢᱚᱞᱞᱤᱠᱟᱨᱡᱩᱱ ᱠᱷᱟᱲᱜᱮ ᱦᱚᱸ ᱵᱤᱡᱮᱯᱤ ᱮᱢᱯᱤ ᱠᱚ ᱟᱡ ᱠᱚ ᱦᱮᱱᱚᱥᱛᱟ ᱟᱠᱟᱫᱮᱭᱟ ᱢᱮᱱᱛᱮ ᱞᱳᱠᱥᱚᱵᱷᱟ ᱨᱤᱱᱤᱡ ᱥᱯᱤᱠᱟᱨ ᱢᱟᱱᱚᱛᱟᱱ ᱳᱢ ᱵᱤᱨᱞᱟ ᱴᱷᱮᱱ ᱪᱤᱴᱷᱤᱭ ᱮᱢ ᱟᱠᱟᱫᱼᱟ᱾ ᱵᱚᱦᱚᱜ ᱨᱮ ᱵᱟᱡᱟᱣ ᱟᱠᱟᱱ ᱵᱤᱡᱮᱯᱤ ᱫᱚᱞ ᱨᱤᱱ ᱮᱢᱯᱤ ᱠᱤᱱ ᱫᱚ ᱨᱟᱢ ᱢᱳᱦᱚᱱ ᱞᱳᱦᱤᱭᱟ ᱦᱟᱥᱯᱟᱛᱟᱞ ᱨᱮᱭᱟᱜ ᱟᱭᱥᱤᱭᱩ ᱨᱮ ᱵᱷᱚᱨᱛᱤ ᱢᱮᱱᱟᱜ ᱠᱤᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱩᱱᱠᱤᱱᱟᱜ ᱠᱷᱚᱡᱽ ᱛᱚᱞᱟᱥ ᱮ ᱦᱟᱛᱟᱣ ᱟᱠᱟᱫᱟ ᱢᱮᱱᱛᱮ ᱵᱟᱰᱟᱭ ᱟᱠᱟᱱᱟ᱾ ᱥᱩᱯᱨᱤᱢ ᱠᱳᱨᱴ ᱨᱮ ᱛᱮᱦᱮᱧ ᱯᱚᱪᱷᱤᱢ ᱵᱟᱝᱞᱟ ᱯᱚᱱᱚᱛ ᱨᱮᱭᱟᱜ ᱮᱥᱮᱥᱥᱤ ᱨᱤᱱ ᱟᱭ ᱩᱢᱟᱹᱱ 26,000 ᱦᱚᱲᱟᱜ ᱪᱟᱹᱠᱨᱤ ᱵᱟᱹᱛᱤᱞ ᱢᱟᱢᱞᱟ ᱨᱮᱭᱟᱜ ᱦᱤᱭᱟᱨᱤ ᱢᱮᱱᱮᱠ ᱥᱩᱱᱟᱹᱱᱤ ᱫᱚ ᱢᱩᱪᱟᱹᱫ ᱮᱱᱟ᱾ ᱦᱤᱭᱟᱨᱤᱝ ᱚᱠᱛᱮ ᱢᱟᱨᱟᱝ ᱵᱤᱪᱟᱹᱨᱤᱭᱟᱹ ᱢᱟᱱᱚᱛᱟᱱ ᱥᱚᱧᱡᱤᱵ ᱠᱷᱟᱱᱱᱟ ᱫᱚ ᱱᱚᱢᱵᱚᱨ ᱨᱮ ᱵᱮᱱᱮᱭᱟᱢ ᱟᱨ ᱥᱩᱯᱟᱨ ᱱᱤᱭᱩᱢᱮᱨᱤᱠ ᱯᱳᱥᱴ ᱤᱫᱤ ᱠᱟᱛᱮ ᱠᱩᱠᱞᱤ ᱨᱟᱠᱟᱵ ᱟᱠᱟᱫᱼᱟ᱾ ᱛᱚᱵᱮ ᱚᱱᱟ ᱱᱤᱭᱟᱹ ᱯᱚᱱᱚᱛ ᱨᱤᱱᱤᱡ ᱩᱠᱤᱞ ᱫᱚᱭ ᱞᱟᱹᱭ ᱟᱠᱟᱫᱼᱟ ᱡᱮ ᱟᱠᱚ ᱫᱚ ᱚᱠᱚᱭ ᱦᱚᱸ ᱵᱟᱝ ᱠᱚ ᱵᱟᱦᱟᱞᱤ ᱟᱠᱟᱫ ᱠᱚᱣᱟ ᱟᱨ ᱠᱳᱞᱠᱟᱛᱟ ᱦᱟᱭ ᱠᱳᱨᱴ ᱟᱜ ᱯᱟᱨᱢᱤᱥᱚᱱ ᱵᱮᱜᱚᱨ ᱵᱟᱦᱟᱞᱤ ᱫᱚ ᱮᱠᱟᱞ ᱜᱮ ᱵᱟᱝ ᱜᱟᱱᱚᱜᱼᱟ᱾ ᱱᱚᱛᱮ ᱪᱟᱹᱠᱨᱤ ᱪᱟᱞᱟᱣ ᱟᱠᱟᱱ ᱛᱟᱠᱚ ᱨᱮᱱ ᱩᱠᱤᱞ ᱫᱚ CBI ᱦᱚᱛᱮᱛᱮ ᱫᱩᱜ ᱟᱠᱟᱱ OMR seat ᱨᱮᱭᱟᱜ ᱢᱟᱱᱟᱣ ᱵᱟᱛᱟᱣ ᱱᱤᱭᱟᱹ ᱠᱩᱠᱞᱤ ᱨᱟᱠᱟᱵ ᱟᱠᱟᱫᱼᱟ᱾ ᱢᱟᱢᱞᱟ ᱨᱮᱭᱟᱜ ᱛᱟᱭᱚᱢ ᱫᱟᱨᱟᱢ ᱦᱤᱭᱟᱨᱤᱝ ᱫᱚ ᱫᱟᱨᱟᱭ ᱠᱟᱱ ᱥᱮᱨᱢᱟ ᱡᱟᱱᱩᱣᱟᱨᱤ ᱪᱟᱸᱫᱚ ᱨᱮ ᱟᱛᱟᱝᱚᱜᱼᱟ ᱢᱮᱱᱛᱮ ᱥᱩᱯᱨᱤᱢ ᱠᱳᱨᱴ ᱯᱟᱦᱴᱟ ᱠᱷᱚᱱ ᱞᱟᱹᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 29 ᱰᱤᱥᱮᱢᱵᱚᱨ ᱦᱤᱞᱳᱜ ᱟᱠᱟᱥᱵᱟᱬᱤ ᱨᱮᱭᱟᱜ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚ ᱫᱮᱥ ᱵᱤᱫᱮᱥ ᱨᱤᱱ ᱢᱟᱱᱣᱟ ᱠᱚ ᱥᱟᱞᱟᱜ ᱮ ᱦᱟᱯᱟᱴᱤᱧ ᱡᱚᱝᱟ᱾ ᱴᱳᱞ ᱯᱷᱨᱤ ᱱᱚᱢᱵᱚᱨ 1800117800 ᱨᱮ ᱯᱷᱳᱱ ᱠᱟᱛᱮ ᱫᱤᱥᱩᱣᱟᱹ ᱠᱚᱫᱚ ᱟᱠᱚᱣᱟᱜ ᱫᱤᱥ ᱦᱩᱫᱤᱥ ᱠᱚᱠᱚ ᱞᱟᱹᱭ ᱫᱟᱲᱮᱭᱟᱜᱼᱟ᱾ ᱱᱚᱨᱮᱱᱫᱨᱚ ᱢᱳᱫᱤ ᱮᱯ ᱟᱨ ᱵᱟᱝᱠᱷᱟᱱ ᱢᱟᱭ ᱜᱚᱵᱷ ᱳᱯᱮᱱ ᱯᱷᱳᱨᱟᱢ ᱛᱟᱞᱟᱛᱮ ᱚᱱᱞᱟᱭᱤᱱ ᱨᱮᱦᱚᱸ ᱵᱟᱲᱟᱭ ᱦᱚᱪᱚ ᱜᱟᱱᱚᱜᱼᱟ᱾ ᱟᱠᱟᱥᱵᱟᱬᱤ ᱟᱨ ᱫᱩᱨᱫᱚᱨᱥᱚᱱ ᱨᱮᱭᱟᱜ network, AIR News website, News on AIR mobile app, AIR News, DD News, PMO ᱥᱟᱶᱛᱮ ᱠᱮᱱᱫᱨᱤᱭᱚ ᱰᱚᱜᱚᱨ ᱟᱨ ᱩᱪᱷᱟᱹᱱ ᱢᱚᱱᱛᱨᱚᱠ ᱟᱜ ᱤᱭᱩᱴᱤᱭᱩᱵᱽ ᱪᱮᱱᱮᱞ ᱨᱮ ᱚᱱᱟ ᱢᱚᱱ ᱠᱤ ᱵᱟᱛ ᱟᱠᱷᱲᱟ ᱫᱚ ᱟᱸᱡᱚᱢ ᱧᱟᱢᱚᱜᱼᱟ᱾ ᱦᱤᱱᱫᱤ ᱛᱮ ᱩᱪᱷᱟᱹᱱ ᱛᱟᱭᱚᱢ ᱜᱮ ᱮᱞᱟᱠᱟᱨᱤ ᱯᱟᱹᱨᱥᱤ ᱛᱮ ᱢᱚᱱ ᱠᱤ ᱵᱟᱛ ᱨᱮᱭᱟᱜ ᱛᱚᱨᱡᱚᱢᱟ ᱫᱚ ᱟᱸᱡᱚᱢᱚᱜᱼᱟ᱾ ᱮᱱᱦᱤᱞᱳᱜ ᱜᱮ ᱧᱤᱫᱟᱹ 8 ᱴᱟᱲᱟᱝ ᱠᱷᱚᱱ ᱫᱚᱦᱲᱟ ᱛᱮ ᱮᱞᱟᱠᱟᱨᱤ ᱯᱟᱹᱨᱥᱤ ᱨᱮᱭᱟᱜ ᱛᱚᱨᱡᱚᱢᱟ ᱫᱚ ᱟᱸᱡᱚᱢ ᱧᱟᱢᱚᱜᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱠᱳᱞᱠᱟᱛᱟ ᱨᱮ ᱥᱮᱨᱢᱟᱠᱤᱭᱟᱹ ᱵᱚᱲᱚᱫᱤᱱ ᱯᱟᱨᱟᱵᱽ ᱨᱮᱭᱟᱜ ᱮ ᱮᱛᱚᱦᱚᱵ ᱥᱟᱹᱜᱩᱱ ᱟᱠᱟᱫᱼᱟ᱾ ᱛᱟᱨᱟᱥᱤᱧ ᱯᱟᱨᱠ ᱥᱴᱨᱤᱴ ᱨᱮᱭᱟᱜ ᱮᱞᱮᱱ ᱯᱟᱨᱠ ᱨᱮ ᱥᱟᱯᱲᱟᱣ ᱞᱮᱱ ᱟᱠᱷᱲᱟ ᱨᱮ ᱩᱱᱤ ᱫᱚ ᱵᱚᱲᱚᱫᱤᱱ ᱵᱟᱵᱚᱫ ᱛᱮ ᱥᱟᱱᱟᱢ ᱠᱚᱭ ᱛᱷᱩᱢ ᱟᱠᱟᱫ ᱠᱚᱣᱟ᱾ ᱵᱚᱲᱚᱫᱤᱱ ᱫᱚ ᱨᱟᱹᱥᱠᱟᱹ ᱟᱨ ᱡᱩᱢᱤᱫ ᱨᱮᱭᱟᱜ ᱯᱟᱨᱟᱵᱽ ᱠᱟᱱᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱥᱟᱯᱲᱟᱣ ᱞᱮᱱ ᱟᱠᱷᱲᱟ ᱨᱮ ᱯᱚᱱᱚᱛ ᱨᱤᱱᱤᱡ ᱰᱚᱜᱚᱨ ᱟᱨ ᱞᱟᱠᱪᱟᱨ ᱫᱚᱯᱛᱚᱨ ᱢᱚᱱᱛᱨᱤ ᱢᱟᱱᱚᱛᱟᱱ ᱤᱱᱫᱨᱚᱱᱤᱞ ᱥᱮᱱ, ᱠᱳᱞᱠᱟᱛᱟ ᱨᱤᱱᱤᱡ ᱢᱮᱭᱚᱨ ᱟᱨ ᱢᱚᱱᱛᱨᱤ ᱢᱟᱱᱚᱛᱟᱱ ᱯᱷᱤᱨᱦᱟᱫ ᱦᱟᱠᱤᱢ, ᱠᱳᱞᱠᱟᱛᱟ ᱨᱤᱱᱤᱡ ᱵᱤᱥᱚᱯ ᱢᱟᱱᱚᱛᱟᱱ ᱯᱚᱨᱤᱛᱳᱥ ᱠᱮᱱᱤᱝ ᱮᱢᱟᱱ ᱥᱮᱴᱮᱨ ᱠᱚ ᱛᱟᱦᱮᱸ ᱠᱟᱱᱟ᱾ ᱯᱚᱪᱷᱤᱢ ᱵᱟᱝᱞᱟ ᱥᱟᱱᱛᱟᱲᱤ ᱢᱟᱪᱮᱛ ᱥᱮᱢᱞᱮᱫᱟᱜ ᱠᱮᱱᱫᱨᱤᱭᱚ ᱠᱚᱢᱤᱴᱤ ᱨᱤᱱ ᱥᱚᱦᱮᱫ ᱠᱚᱫᱚ ᱯᱚᱪᱷᱤᱢ ᱵᱟᱝᱞᱟ ᱥᱚᱨᱠᱟᱨᱟᱜ ᱥᱠᱩᱞ ᱮᱰᱩᱠᱮᱥᱚᱱ ᱰᱤᱯᱟᱨᱴᱢᱮᱱᱴ ᱨᱤᱱᱤᱡ ᱰᱮᱯᱩᱴᱤ ᱰᱟᱭᱨᱮᱠᱴᱚᱨ ᱢᱟᱱᱚᱛᱟᱱ ᱢᱚᱦᱟᱫᱮᱵ ᱥᱚᱨᱮᱱ ᱥᱟᱞᱟᱜ ᱯᱟᱨᱚᱢᱮᱱ 17 ᱰᱤᱥᱮᱢᱵᱚᱨ ᱦᱤᱞᱳᱜ ᱯᱚᱱᱚᱛ ᱨᱮᱭᱟᱜ New Integrated Government School Santali medium ᱨᱮ ᱚᱞᱚᱜ ᱯᱟᱲᱦᱟᱣ ᱤᱫᱤ ᱠᱟᱛᱮ ᱚᱲᱮ ᱚᱲᱯᱟᱛ ᱠᱚ ᱜᱟᱞᱢᱟᱨᱟᱣ ᱠᱮᱫᱼᱟ᱾ ᱯᱚᱪᱷᱤᱢ ᱵᱟᱝᱞᱟ ᱥᱟᱱᱛᱟᱲᱤ ᱢᱟᱪᱮᱛ ᱥᱮᱢᱞᱮᱫᱟᱜ ᱠᱮᱱᱫᱨᱤᱭᱚ ᱠᱚᱢᱤᱴᱤ ᱨᱤᱱ ᱥᱚᱦᱮᱫ ᱠᱚᱫᱚ ᱢᱟᱱᱚᱛᱟᱱ ᱢᱚᱦᱟᱫᱮᱵ ᱥᱚᱨᱮᱱᱟᱜ ᱛᱤᱨᱮ ᱢᱤᱫᱴᱟᱝ ᱫᱟᱹᱵᱤ ᱥᱟᱠᱟᱢ ᱦᱚᱸᱠᱚ ᱪᱟᱞ ᱟᱠᱟᱣᱫᱮᱭᱟ᱾ ᱚᱱᱟ ᱫᱟᱹᱵᱤ ᱥᱟᱠᱟᱢ ᱨᱮ ᱱᱤᱭᱩ ᱤᱱᱴᱤᱜᱨᱮᱴᱮᱰ ᱜᱚᱵᱷᱚᱨᱱᱢᱮᱱᱴ ᱥᱠᱩᱞ ᱠᱚᱨᱮ ᱟᱹᱰᱤ ᱞᱚᱜᱚᱱ ᱢᱟᱪᱷᱟ ᱥᱟᱵᱡᱮᱠᱴ ᱣᱟᱭᱤᱡ ᱯᱟᱨᱢᱟᱱᱮᱱᱴ ᱴᱤᱪᱟᱨ ᱟᱨ ᱜᱮᱥᱴ ᱴᱤᱪᱟᱨ ᱵᱟᱦᱟᱞᱤ, ᱠᱟᱹᱢᱤ ᱠᱟᱱ ᱵᱷᱚᱞᱮᱱᱴᱤᱭᱟᱨ ᱴᱤᱪᱟᱨ ᱠᱚ ᱯᱮᱨᱟ ᱴᱤᱪᱟᱨ ᱞᱮᱠᱟᱛᱮ ᱵᱟᱦᱟᱞᱤ, ᱚᱱᱟ ᱥᱠᱩᱞ ᱠᱚᱨᱮᱭᱟᱜ ᱦᱳᱥᱴᱮᱞ ᱠᱚᱨᱮ ᱥᱤᱴ ᱠᱮᱯᱟᱥᱤᱴᱤ ᱵᱟᱲᱦᱟᱣ, ᱥᱟᱱᱛᱟᱲᱤ ᱢᱤᱰᱤᱭᱟᱢ ᱛᱮ ᱯᱟᱥ ᱟᱠᱟᱫ ᱜᱨᱮᱡᱩᱭᱮᱴ ᱠᱚᱣᱟᱜ ᱵᱤᱮᱰ ᱟᱨ ᱮᱢᱮᱰ ᱴᱨᱮᱱᱤᱝ ᱨᱮᱭᱟᱜ ᱵᱮᱵᱚᱥᱛᱟ ᱮᱢᱟᱱ ᱫᱟᱹᱵᱤ ᱠᱚ ᱫᱚᱦᱚ ᱟᱠᱟᱱᱟ᱾ ᱯᱚᱱᱚᱛ ᱥᱠᱩᱞ ᱮᱰᱩᱠᱮᱥᱚᱱ ᱰᱤᱯᱟᱨᱴᱢᱮᱱᱴ ᱨᱤᱱᱤᱡ ᱰᱮᱯᱩᱴᱤ ᱰᱟᱭᱨᱮᱠᱴᱚᱨ ᱢᱟᱱᱚᱛᱟᱱ ᱢᱚᱦᱟᱫᱮᱵ ᱥᱚᱨᱮᱱ ᱫᱚ ᱟᱹᱰᱤ ᱩᱥᱟᱹᱨᱟ ᱜᱮ ᱢᱟᱪᱮᱫ ᱥᱟᱶᱛᱮ ᱯᱚᱨᱤᱠᱟᱴᱷᱟᱢᱳ ᱩᱛᱱᱟᱹᱣ ᱨᱮᱭᱟᱜ ᱠᱟᱹᱢᱤᱦᱚᱨᱟ ᱥᱟᱵ ᱟᱠᱟᱱᱟ ᱢᱮᱱᱛᱮᱭ ᱞᱟᱹᱭ ᱟᱠᱟᱫ ᱠᱚᱣᱟ᱾ ᱰᱮᱯᱩᱴᱤ ᱰᱟᱭᱨᱮᱠᱴᱚᱨ ᱢᱟᱱᱚᱛᱟᱱ ᱢᱚᱦᱟᱫᱮᱵ ᱥᱚᱨᱮᱱ ᱥᱟᱞᱟᱜ ᱢᱟᱪᱮᱫ ᱥᱮᱢᱞᱮᱫ ᱨᱤᱱ ᱢᱟᱬᱛᱮ ᱞᱮᱠᱟᱛᱮ ᱯᱟᱨᱥᱮᱛ ᱢᱟᱱᱚᱛᱟᱱ ᱯᱟᱸᱪᱩ ᱜᱳᱯᱟᱞ ᱦᱮᱢᱵᱨᱚᱢ, ᱡᱚᱜᱚ ᱯᱟᱨᱥᱮᱛ ᱢᱟᱱᱚᱛᱟᱱ ᱵᱳᱭᱫᱚᱱᱟᱛᱷ ᱦᱟᱸᱥᱫᱟ, ᱡᱟᱹᱛᱤᱭᱟᱹᱨᱤ ᱢᱟᱪᱮᱛ ᱢᱟᱱᱚᱛᱟᱱ ᱜᱳᱨᱟᱪᱟᱸᱫᱽ ᱢᱩᱨᱢᱩ ᱥᱟᱶᱛᱮ ᱵᱷᱚᱞᱮᱱᱴᱤᱭᱟᱨ ᱢᱟᱪᱮᱛ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱢᱟᱪᱮᱛ ᱥᱮᱢᱞᱮᱫ ᱨᱤᱱᱤᱡ ᱡᱚᱜᱚ ᱯᱟᱨᱥᱮᱛ ᱢᱟᱱᱚᱛᱟᱱ ᱵᱳᱭᱫᱚᱱᱟᱛᱷ ᱦᱟᱸᱥᱫᱟᱭ ᱵᱟᱰᱟᱭ ᱦᱚᱪᱚ ᱟᱠᱟᱫ ᱞᱮᱭᱟ᱾ ᱢᱮᱫ ᱛᱮ ᱵᱟᱝᱠᱚ ᱧᱮᱧᱮᱞ ᱯᱟᱹᱴᱷᱩᱣᱟᱹ ᱠᱚᱣᱟᱜ ᱚᱞᱚᱜ ᱯᱟᱲᱦᱟᱣ ᱞᱟᱹᱜᱤᱫ ᱛᱮ Louis Braille Memorial School for the Sightless ᱯᱟᱦᱴᱟ ᱠᱷᱚᱱ 2025 ᱥᱟᱹᱦᱤᱛ ᱨᱮᱭᱟᱜ ᱥᱮᱪᱮᱫ ᱥᱮᱨᱢᱟ ᱨᱮ ᱟᱨᱫᱟᱥ ᱥᱟᱠᱟᱢ ᱠᱷᱚᱡ ᱟᱠᱟᱱᱟ᱾ ᱥᱤᱥᱩ ᱠᱷᱚᱱ 9 ᱪᱟᱱᱟᱪ ᱢᱮᱱᱮᱠ ᱠᱞᱟᱥ 9 ᱫᱷᱟᱹᱵᱤᱡ ᱠᱟᱬᱟᱠᱟᱹᱲᱤ ᱯᱟᱹᱴᱷᱩᱣᱟᱹ ᱠᱚᱫᱚ ᱵᱤᱱ ᱯᱩᱭᱥᱟᱹ ᱛᱮ ᱦᱳᱥᱴᱮᱞ ᱨᱮ ᱛᱟᱦᱮᱸ ᱠᱟᱛᱮ ᱚᱞᱚᱜ ᱯᱟᱲᱦᱟᱣ ᱨᱮᱭᱟᱜ ᱫᱟᱣ ᱠᱚ ᱧᱟᱢᱟ᱾ ᱯᱨᱚᱛᱤᱵᱚᱱᱫᱷᱤ ᱥᱟᱨᱴᱤᱯᱷᱤᱠᱮᱴ ᱟᱨ ᱡᱚᱱᱢᱚ ᱥᱟᱨᱴᱤᱯᱷᱤᱠᱮᱴ ᱨᱮᱭᱟᱜ ᱡᱮᱨᱚᱠᱥ ᱮᱢ ᱠᱟᱛᱮ ᱥᱟᱫᱟ ᱠᱟᱜᱚᱡᱽ ᱨᱮ ᱟᱨᱫᱟᱥ ᱥᱟᱠᱟᱢ ᱫᱚ ᱡᱚᱢᱟ ᱦᱩᱭᱩᱜ ᱛᱟᱠᱚᱣᱟ᱾ ᱟᱨᱫᱟᱥ ᱥᱟᱠᱟᱢ ᱵᱷᱮᱡᱟ ᱨᱮᱭᱟᱜ ᱴᱷᱤᱠᱟᱹᱱᱟ ᱫᱚ ᱦᱩᱭᱩᱜ ᱠᱟᱱᱟ ᱥᱤᱢᱟ ᱢᱩᱠᱷᱟᱨᱡᱤ, Teacher in Charge, Louis Braille Memorial School for the Sightless, Birla Road, Post Office Makhla, Uttarpara, ᱡᱤᱞᱟ ᱦᱩᱜᱽᱞᱤ, pin number 712245, phone number 0332663, 0334818, 9674419105᱾ ᱱᱚᱵᱤ ᱢᱩᱢᱵᱟᱭ ᱨᱮᱭᱟᱜ DY Patil sports academy ᱠᱷᱮᱞᱳᱰ ᱰᱟᱹᱦᱤ ᱨᱮ ᱛᱮᱦᱮᱧ ᱵᱷᱟᱨᱚᱛ ᱟᱨ ᱳᱭᱮᱥᱴ ᱤᱱᱰᱤᱡᱽ ᱛᱤᱨᱞᱟᱹ ᱠᱨᱤᱠᱮᱴ ᱫᱚᱞ ᱠᱤᱱ ᱥᱟᱢᱟᱝ ᱫᱟᱯᱨᱟᱢᱚᱜᱼᱟ᱾ 20 ᱳᱵᱷᱟᱨ ᱨᱮᱭᱟᱜ T20 ᱫᱮᱥ ᱫᱤᱥᱚᱢ ᱠᱨᱤᱠᱮᱴ ᱠᱷᱮᱞᱳᱰ ᱫᱚ ᱥᱤᱸᱜᱟᱹᱲ 7 ᱴᱟᱲᱟᱝ ᱠᱷᱚᱱ ᱮᱛᱚᱦᱚᱵᱚᱜᱼᱟ᱾ ᱞᱟᱹᱭ ᱛᱚᱨᱟ ᱜᱟᱱᱚᱜᱼᱟ ᱡᱮ ᱯᱩᱭᱞᱩ ᱠᱷᱮᱞᱳᱰ ᱨᱮᱫᱚ ᱵᱷᱟᱨᱚᱛ ᱟᱨ ᱫᱚᱥᱟᱨ ᱠᱷᱮᱞᱳᱰ ᱨᱮᱫᱚ ᱳᱭᱮᱥᱴ ᱤᱱᱰᱤᱡᱽ ᱡᱤᱛᱠᱟᱹᱨ ᱠᱟᱛᱮ ᱵᱟᱨᱟᱵᱟᱨᱤ ᱨᱮ ᱢᱮᱱᱟᱜ ᱠᱤᱱᱟ᱾ ᱛᱮᱦᱮᱧ ᱡᱟᱦᱟᱸᱭ ᱠᱚ ᱡᱤᱛᱠᱟᱹᱨᱚᱜᱼᱟ, ᱩᱱᱠᱩ ᱜᱮ ᱥᱤᱨᱤᱡᱽ ᱫᱚᱠᱚ ᱦᱟᱢᱮᱴᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱦᱚᱲ ᱥᱚᱢᱟᱡᱽ ᱨᱮᱱᱟᱜ ᱵᱤᱪᱟᱹᱨᱟᱹᱨᱤ ᱮᱱᱟᱝ ᱟᱨ ᱱᱤᱛ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱩᱭᱞᱩ ᱦᱟᱹᱴᱤᱧ᱾ ᱱᱚᱣᱟ ᱜᱟᱞᱢᱟᱨᱟᱣ ᱨᱮᱠᱚ ᱥᱮᱞᱮᱫᱚᱜ ᱠᱟᱱᱟ ᱯᱩᱨᱱᱚ ᱪᱚᱱᱫᱨᱚ ᱥᱚᱨᱮᱱ, ᱯᱨᱚᱫᱷᱟᱱ ᱢᱩᱨᱢᱩ ᱟᱨ ᱥᱩᱛᱞᱟᱞ ᱥᱚᱨᱮᱱ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱤᱭᱟᱹ ᱥᱟᱛᱟᱢ ᱵᱟᱵᱚᱛ ᱛᱮᱦᱮᱧ ᱥᱟᱱᱛᱟᱲᱤ ᱟᱠᱷᱲᱟ ᱨᱮ ᱜᱟᱞᱢᱟᱨᱟᱣ ᱞᱟᱹᱜᱤᱫ ᱱᱮᱣᱛᱟ ᱟᱠᱟᱫ ᱠᱤᱱᱟ ᱵᱟᱨ ᱦᱚᱲ ᱞᱟᱠᱪᱟᱨ ᱜᱟᱹᱠᱷᱩᱲ, ᱥᱚᱢᱟᱡᱽ ᱠᱟᱹᱢᱤᱭᱟᱹ ᱟᱨ ᱯᱩᱨᱩᱫᱷᱩᱞ ᱠᱤᱱ᱾ ᱢᱤᱫ ᱫᱚ ᱢᱟᱱᱚᱛᱟᱱ ᱯᱨᱚᱫᱷᱟᱱ ᱢᱩᱨᱢᱩ ᱟᱨ ᱢᱤᱫ ᱦᱚᱲ ᱫᱚ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ᱾ ᱢᱟ ᱟᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱟᱹᱞᱤᱧ ᱡᱚᱦᱟᱨ ᱯᱟᱦᱴᱟ ᱠᱷᱚᱱ ᱦᱚᱸ ᱡᱚᱦᱟᱨ᱾ ᱟᱵᱚ ᱦᱚᱲ ᱥᱚᱢᱟᱡᱽ ᱨᱮᱱᱟᱜ ᱵᱷᱤᱱᱟᱹᱛᱮ ᱢᱤᱫ ᱵᱟᱱᱟ ᱫᱷᱟᱣ ᱢᱮᱱᱟᱜ ᱟᱠᱟᱫᱟ ᱟᱹᱰᱤ ᱥᱮᱫᱟᱭ ᱠᱷᱚᱱᱟᱜ᱾ ᱱᱤᱡᱮ ᱞᱮᱠᱟᱛᱮ ᱟᱵᱚᱣᱟᱜ ᱥᱚᱢᱟᱡᱽ ᱨᱮᱱᱟᱜ ᱵᱤᱪᱟᱹᱨ ᱟᱪᱟᱨ ᱠᱚᱨᱮᱱᱟᱜ ᱢᱤᱫᱴᱮᱱ ᱯᱟᱱᱛᱷᱟ ᱟᱹᱰᱤ ᱥᱮᱫᱟᱭ ᱠᱷᱚᱱ ᱪᱚᱞ ᱦᱮᱡ ᱟᱠᱟᱱᱟ ᱟᱨ ᱱᱤᱛ ᱦᱚᱸ ᱪᱟᱞᱟᱜ ᱠᱟᱱ ᱜᱮᱭᱟ᱾ ᱟᱫᱚ ᱮᱛᱚᱦᱚᱵ ᱨᱮᱜᱮ ᱵᱟᱰᱟᱭ ᱥᱟᱱᱟ ᱠᱟᱱᱟ ᱡᱮ ᱱᱚᱜᱼᱚᱭ ᱠᱷᱮᱨᱣᱟᱞ ᱟᱹᱱ ᱟᱹᱨᱤ ᱨᱮᱱᱟᱜ ᱯᱷᱮᱰᱟᱛ ᱠᱟᱛᱷᱟ ᱟᱨ ᱚᱱᱟ ᱨᱮᱱᱟᱜ ᱯᱩᱨᱠᱤᱛ, ᱱᱚᱜᱼᱚ ᱱᱤᱭᱟᱹ ᱵᱟᱵᱚᱛ ᱢᱟᱱᱚᱛᱟᱱ ᱯᱨᱚᱫᱷᱟᱱ ᱢᱩᱨᱢᱩ ᱢᱟ ᱮᱛᱚᱦᱚᱵ ᱨᱮᱜᱮ ᱱᱟᱥᱮᱱᱟᱜ ᱞᱟᱹᱭ ᱟᱵᱚᱱ ᱢᱮ᱾ ᱢᱟᱲᱟᱝ ᱛᱮ ᱚᱱᱟ ᱠᱚ ᱢᱮᱱ ᱟᱠᱟᱜᱼᱟ ᱡᱮ ᱟᱵᱚ ᱠᱷᱮᱨᱣᱟᱲ ᱦᱚᱯᱚᱱ ᱠᱚᱣᱟᱜ ᱟᱹᱱ ᱟᱹᱨᱤ ᱠᱚᱫᱚ ᱟᱵᱚᱱᱟᱜ ᱵᱤᱱᱛᱤ ᱵᱷᱟᱹᱠᱛᱤ, ᱞᱟᱭ ᱞᱟᱠᱪᱟᱨ, ᱠᱟᱹᱦᱱᱤ ᱠᱚᱨᱮ ᱠᱷᱚᱱ ᱚᱱᱟ ᱫᱚ ᱦᱟᱞᱟᱝ ᱨᱟᱠᱟᱵ ᱟᱠᱟᱱᱟ᱾ ᱚᱱᱟ ᱵᱤᱱᱛᱤ ᱵᱷᱟᱹᱠᱛᱤ ᱠᱚᱨᱮ ᱚᱠᱟ ᱨᱟᱭᱨᱤᱛ ᱟᱹᱨᱤᱪᱟᱹᱞᱤ ᱨᱮᱱᱟᱜ ᱥᱮᱨᱣᱟ ᱥᱮᱱᱟ ᱠᱚ ᱜᱟᱜ ᱜᱟᱵᱟᱱ ᱠᱟᱛᱮ ᱢᱮᱱᱟᱜ ᱫᱚ, ᱚᱱᱟ ᱠᱚᱫᱚ ᱥᱟᱱᱟᱢᱟᱜ ᱜᱮ ᱟᱵᱚᱨᱮᱱ ᱫᱮᱵ ᱫᱮᱵᱟᱞᱳ ᱠᱚ ᱢᱟᱹᱱᱢᱤᱭᱟᱜ ᱨᱩᱯ ᱦᱟᱛᱟᱣ ᱠᱟᱛᱮ ᱢᱚᱧᱪᱚᱯᱩᱨᱤ ᱨᱮ ᱢᱟᱹᱱᱢᱤ ᱠᱚ ᱛᱟᱞᱟᱨᱮ ᱠᱷᱮᱞᱳᱸᱰ ᱠᱚ ᱩᱫᱩᱜ ᱞᱮᱫ ᱫᱚ, ᱚᱱᱟ ᱠᱚᱨᱮᱱᱟᱜ ᱦᱚᱨ ᱰᱟᱦᱟᱨ ᱜᱮ ᱟᱹᱱ ᱟᱹᱨᱤ ᱫᱚ᱾ ᱟᱫᱚ ᱵᱤᱱᱛᱤ ᱵᱷᱟᱹᱠᱛᱤ ᱨᱮᱱᱟᱜ ᱥᱟᱥᱛᱚᱨ ᱥᱮᱨᱣᱟ ᱠᱚᱜᱮ ᱚᱠᱟ ᱫᱚ ᱮᱱᱛᱮ ᱫᱮᱵ ᱫᱮᱵᱟᱞᱳ ᱠᱚ ᱪᱚᱞ ᱦᱚᱴᱚ ᱟᱠᱟᱫ ᱵᱚᱱ ᱫᱚ, ᱚᱱᱟ ᱢᱟᱹᱡᱷᱤ ᱠᱚ, ᱯᱟᱨᱟᱱᱤᱠ ᱠᱚ, ᱜᱩᱨᱩ ᱠᱚ ᱟᱨ ᱥᱟᱱᱟᱢ ᱫᱮᱥ ᱫᱤᱥᱩᱣᱟᱹ ᱠᱚ ᱥᱟᱞᱟ ᱜᱚᱴᱟ ᱠᱟᱛᱮ ᱠᱚ ᱨᱚᱲ ᱨᱤᱦᱤᱴ ᱟᱠᱟᱫᱟ᱾ ᱟᱨ ᱥᱟᱹᱨᱤ ᱥᱟᱨᱡᱚᱢ ᱫᱟᱨᱮ ᱵᱩᱴᱟᱹᱨᱮ ᱟᱵᱚᱨᱮᱱ ᱟᱹᱜᱤᱞ ᱦᱟᱯᱲᱟᱢ ᱯᱩᱨᱩᱫᱷᱩᱞ ᱠᱚ ᱥᱟᱹᱨᱤ ᱠᱟᱛᱷᱟ ᱵᱤᱪᱟᱹᱨ ᱟᱪᱟᱨ ᱞᱟᱹᱜᱤᱫ ᱛᱮ 10 ᱥᱮᱨᱢᱟ 20 ᱥᱮᱨᱢᱟ ᱠᱚ ᱵᱤᱪᱟᱹᱨ ᱞᱮᱫᱟ ᱠᱚ, ᱟᱪᱟᱨ ᱞᱮᱫᱟ ᱠᱚ ᱟᱨ ᱥᱟᱹᱨᱤ ᱞᱮᱫ ᱛᱟᱦᱮᱸᱭᱟ᱾ ᱚᱱᱟ ᱠᱚᱫᱚ ᱵᱤᱦᱟ ᱵᱟᱯᱞᱟᱜ ᱨᱮᱱᱟᱝ, ᱵᱚᱸᱜᱟ ᱵᱩᱨᱩᱜ ᱨᱮᱱᱟᱝ, ᱦᱚᱭᱚ ᱨᱩᱣᱟᱹᱲ ᱪᱷᱟᱹᱴᱭᱟᱹᱨ ᱨᱮᱱᱟᱝ ᱟᱨ ᱜᱚᱡ ᱜᱩᱨ ᱠᱚᱨᱮᱱᱟᱝ᱾ ᱚᱱᱟ ᱠᱚᱨᱮᱱᱟᱜ ᱨᱟᱭᱨᱤᱛ, ᱨᱤᱛᱤ ᱨᱮᱣᱟᱡᱽ, ᱥᱮᱨᱣᱟ ᱥᱮᱱᱟ ᱠᱚᱫᱚ ᱡᱷᱚᱛᱚᱢᱟᱜ ᱜᱮ ᱠᱷᱮᱨᱣᱟᱲ ᱟᱹᱱ ᱟᱹᱨᱤ ᱞᱮᱠᱟᱛᱮ ᱚᱱᱟ ᱫᱚ ᱪᱚᱞ ᱢᱮᱱᱟᱜ ᱟᱱ ᱛᱟᱵᱚᱱᱟ᱾ ᱟᱹᱱ ᱟᱹᱨᱤ ᱠᱚ ᱥᱮᱫᱟᱭ ᱠᱷᱚᱱᱟᱜ ᱚᱞ ᱵᱟᱹᱱᱩᱜ ᱨᱮᱦᱚᱸ, ᱟᱵᱚᱣᱟᱜ ᱦᱮᱣᱟ ᱞᱮᱠᱟᱛᱮ ᱡᱟᱦᱟᱸ ᱛᱚᱞ ᱢᱮᱱᱟᱜ ᱫᱚ, ᱚᱱᱟ ᱫᱚ ᱟᱵᱚᱣᱟᱜ ᱯᱟᱹᱛᱭᱟᱹᱣ ᱞᱮᱠᱟᱛᱮ ᱡᱮ ᱫᱮᱵ ᱫᱮᱵᱟᱞᱳ ᱠᱚᱣᱟᱜ ᱮᱢ ᱪᱟᱞ ᱠᱟᱱᱟ᱾ ᱤᱱᱟᱹ ᱥᱟᱶ ᱥᱟᱶᱛᱮ ᱛᱟᱭᱚᱢ ᱫᱟᱨᱟᱢ ᱟᱵᱚᱨᱮᱱ ᱦᱟᱯᱲᱟᱢ ᱠᱚ ᱟᱹᱰᱤ ᱟᱭᱢᱟ ᱟᱪᱟᱨ ᱵᱤᱪᱟᱹᱨ ᱛᱟᱞᱟᱛᱮ ᱱᱚᱣᱟ ᱫᱚ ᱟᱨᱦᱚᱸ ᱠᱚ ᱨᱤᱦᱤᱴ ᱟᱹᱜᱩ ᱟᱠᱟᱫᱟ᱾ ᱟᱫᱚ ᱱᱚᱜᱼᱚᱭ ᱡᱟᱦᱟᱸ ᱟᱹᱨᱤ ᱠᱚ ᱢᱮᱱᱟᱜ ᱛᱟᱵᱚᱱ, ᱤᱱᱟᱹ ᱠᱷᱚᱱ ᱱᱟᱥᱮᱱᱟᱜ ᱦᱟᱱᱛᱮ ᱱᱟᱛᱮ ᱞᱮᱱᱠᱷᱟᱱ ᱜᱮ ᱩᱱᱫᱚ ᱚᱱᱟ ᱵᱤᱪᱟᱹᱨ ᱨᱮᱱᱟᱜ ᱞᱟᱹᱠᱛᱤ ᱢᱮᱱᱟᱜ ᱟᱠᱟᱫᱟ᱾ ᱟᱫᱚ ᱠᱷᱮᱨᱣᱟᱞ ᱟᱹᱱ ᱟᱹᱨᱤ ᱞᱮᱠᱟᱛᱮ, ᱟᱵᱚ ᱦᱚᱲ ᱦᱚᱯᱚᱱᱟᱜ ᱟᱹᱱ ᱟᱹᱨᱤ ᱞᱮᱠᱟᱛᱮ ᱵᱤᱪᱟᱹᱨ ᱫᱚ ᱛᱤᱱᱟᱹᱜ ᱛᱷᱚᱠ ᱨᱮᱱᱟᱜ ᱵᱤᱪᱟᱹᱨ ᱠᱟᱱ ᱛᱟᱵᱚᱱᱟ, ᱛᱤᱱᱟᱹᱜ ᱛᱷᱚᱠ ᱨᱮᱱᱟᱜ ᱵᱤᱪᱟᱹᱨ ᱛᱟᱦᱮᱸ ᱠᱟᱱᱟ? ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ᱾ ᱦᱮᱸ, ᱟᱵᱚᱣᱟᱜ ᱵᱤᱪᱟᱹᱨ ᱟᱹᱨᱤ ᱫᱚ ᱛᱷᱚᱠ ᱫᱚ ᱯᱨᱚᱛᱷᱚᱢ ᱟᱛᱳ ᱠᱷᱚᱱ ᱮᱛᱚᱦᱚᱵ ᱠᱟᱱ ᱛᱟᱵᱚᱱᱟ᱾ ᱟᱛᱳ ᱚᱲᱟᱜ ᱨᱮᱱᱟᱜ ᱵᱤᱪᱟᱹᱨ ᱫᱚ ᱢᱟᱹᱡᱷᱤ ᱵᱟᱵᱟ ᱜᱮ ᱧᱮᱞ ᱛᱟᱵᱚᱱᱟᱭ᱾ ᱟᱛᱳ ᱵᱤᱪᱟᱹᱨ ᱢᱟᱹᱡᱷᱤ ᱵᱟᱭ ᱛᱚᱯᱟᱜ ᱫᱟᱲᱮᱭᱟᱜ ᱠᱷᱟᱱ ᱯᱩᱲᱥᱤ ᱫᱩᱲᱩᱵ ᱠᱚᱣᱟᱭ᱾ ᱟᱫᱚ ᱟᱛᱳ ᱠᱷᱚᱱ ᱯᱩᱲᱥᱤ ᱨᱮᱵᱚᱱ ᱦᱤᱡᱩᱜ ᱠᱟᱱᱟ᱾ ᱟᱨ ᱯᱩᱲᱥᱤ ᱵᱟᱠᱚ ᱫᱟᱲᱮᱭᱟᱜ ᱠᱷᱟᱱ ᱫᱚ ᱚᱱᱟ ᱫᱚ, ᱟᱵᱚ ᱫᱚ ᱱᱚᱝᱠᱟ ᱦᱚᱸ ᱦᱟᱹᱴᱤᱧ ᱛᱷᱚᱠ ᱢᱮᱱᱟᱜᱼᱟ, ᱚᱠᱟ ᱠᱚᱨᱮ ᱫᱚ 16 ᱢᱩᱡᱟᱹ, ᱚᱠᱟ ᱠᱚᱨᱮ ᱫᱚ 22 ᱢᱩᱡᱟᱹ᱾ ᱩᱱᱠᱩ ᱫᱚ ᱟᱫᱚ ᱤᱱ ᱫᱷᱟᱹᱵᱤᱡ ᱛᱟᱲᱟᱢ ᱠᱟᱛᱮ ᱮᱠᱵᱟᱨ ᱯᱟᱨᱜᱟᱱᱟ ᱥᱮᱫ ᱠᱚ ᱛᱟᱲᱟᱢᱟ᱾ ᱟᱨ ᱡᱩᱫᱤ ᱯᱟᱨᱜᱟᱱᱟ ᱵᱟᱵᱟ ᱚᱱᱟ ᱠᱚᱦᱚᱸ ᱵᱟᱭ ᱫᱟᱲᱮᱭᱟᱜᱼᱟ, ᱛᱟᱦᱚᱞᱮ ᱟᱫᱚ ᱟᱨᱚ ᱞᱟᱦᱟᱜ ᱦᱩᱭᱩᱜ ᱛᱟᱵᱚᱱᱟ ᱵᱤᱪᱟᱹᱨ ᱥᱮᱫ᱾ ᱡᱮ ᱟᱹᱰᱤ ᱩᱛᱟᱹᱨ ᱵᱤᱪᱟᱹᱨ ᱠᱚ ᱢᱮᱱᱟᱜᱼᱟ, ᱥᱮᱫᱟᱭ ᱟᱵᱚ ᱡᱟᱦᱟᱸ ᱦᱩᱭᱩᱜ ᱠᱟᱱᱟ ᱯᱟᱨᱜᱟᱱᱟ ᱛᱷᱚᱠ ᱨᱮ ᱵᱟᱝ ᱜᱚᱴᱟᱜ ᱠᱟᱱᱟ ᱥᱮ ᱟᱵᱟᱨ ᱜᱮ ᱜᱚᱴᱟ ᱫᱟᱲᱮᱭᱟᱜᱼᱟ, ᱩᱱᱫᱚ ᱚᱱᱟ ᱫᱚ ᱥᱮᱸᱫᱽᱨᱟ ᱵᱤᱨ ᱠᱚ ᱜᱚᱴᱟᱭ ᱛᱟᱦᱮᱸᱜᱼᱟ᱾ ᱟᱨ ᱡᱟᱦᱟᱸ ᱠᱚ ᱢᱮᱛᱟᱜ ᱠᱟᱱᱟ ᱞᱚ ᱢᱚᱦᱚᱞ, ᱟᱨ ᱞᱚ ᱢᱚᱦᱚᱞ ᱵᱤᱪᱟᱹᱨ ᱫᱚ ᱩᱱᱟᱹᱜ ᱪᱚᱴ ᱨᱮᱱᱟᱜ ᱵᱤᱪᱟᱹᱨ ᱠᱟᱱ ᱛᱟᱵᱚᱱᱟ᱾ ᱱᱚᱣᱟ ᱠᱚ ᱞᱟᱹᱭᱟ ᱥᱮᱠᱚ ᱱᱚᱝᱠᱟ ᱢᱮᱱᱟᱜ ᱜᱮᱭᱟ ᱡᱮ ᱚᱸᱰᱮ ᱫᱚ ᱦᱩᱭᱩᱜ ᱠᱟᱱᱟ ᱛᱟᱦᱮᱢ ᱯᱟᱨᱜᱟᱱᱟ ᱠᱟᱱ, ᱟᱨᱮᱢ ᱜᱚᱰᱮᱛ ᱠᱟᱱ, ᱟᱨᱮᱢ ᱢᱟᱹᱡᱷᱤ ᱠᱟᱱ, ᱟᱨᱮᱢ ᱡᱟᱦᱟᱱᱤᱡ ᱠᱟᱱ ᱜᱮ, ᱟᱨᱮ ᱨᱮᱸᱜᱮᱡ ᱦᱚᱲ ᱠᱟᱱᱟᱢ ᱥᱮ ᱟᱢ ᱠᱤᱥᱟᱹᱬ ᱠᱟᱱ, ᱚᱸᱰᱮ ᱫᱚ ᱦᱟᱹᱴᱤᱧ ᱵᱟᱹᱱᱩᱜᱼᱟ, ᱚᱸᱰᱮ ᱠᱷᱟᱹᱴᱤ ᱠᱷᱟᱹᱴᱤ ᱵᱤᱪᱟᱹᱨ ᱦᱩᱭᱩᱜᱼᱟ᱾ ᱮᱱᱠᱷᱟᱱ ᱡᱚᱛᱚ ᱠᱷᱚᱱᱟᱜ ᱪᱮᱛᱟᱱ ᱩᱛᱟᱹᱨ ᱛᱷᱟᱠ ᱨᱮᱱᱟᱜ ᱡᱟᱦᱟᱸ ᱵᱤᱪᱟᱹᱨ, ᱦᱮᱸ, ᱟᱵᱚᱣᱟᱜ ᱟᱹᱨᱤ ᱞᱮᱠᱟᱛᱮ, ᱚᱱᱟ ᱫᱚ ᱦᱩᱭᱩᱜ ᱠᱟᱱᱟ ᱞᱚ ᱵᱤᱨ, ᱦᱮᱸ, ᱞᱚ ᱢᱚᱦᱚᱞ᱾ ᱞᱚ ᱢᱚᱦᱚᱞ, ᱚᱱᱟ ᱫᱚ ᱮᱠᱵᱟᱨᱮ ᱢᱩᱪᱟᱹᱫ ᱩᱛᱟᱹᱨ ᱵᱤᱪᱟᱹᱨ ᱦᱩᱭᱩᱜᱼᱟ᱾ ᱟᱨ ᱚᱸᱰᱮ ᱫᱚ ᱯᱟᱨᱜᱟᱱᱟ ᱠᱚ ᱧᱟᱯᱟᱢ ᱠᱟᱱ ᱛᱟᱦᱮᱸᱜᱼᱟ᱾ ᱚᱱᱟ ᱵᱤᱪᱟᱹᱨ ᱨᱮᱫᱚ ᱡᱟᱦᱟᱸ ᱠᱚ ᱵᱟᱠᱚ ᱞᱟᱲᱟ ᱫᱟᱲᱮ ᱠᱟᱣᱫᱟ ᱜᱟᱹᱴ, ᱚᱱᱟ ᱫᱚ ᱡᱷᱚᱛᱚ ᱟᱫᱚ ᱦᱟᱸᱰᱮ ᱠᱚ ᱜᱮᱢᱮᱨ ᱤᱫᱤ ᱛᱟᱦᱮᱸᱜᱼᱟ᱾ ᱱᱚᱜᱼᱚ ᱱᱚᱣᱟ ᱫᱚ ᱟᱹᱰᱤ ᱢᱟᱨᱟᱝ ᱟᱵᱚᱣᱟᱜ ᱢᱤᱫᱴᱟᱝ ᱯᱟᱨᱞᱟᱢᱮᱱᱴ ᱪᱟᱦᱮ ᱵᱚᱱ ᱞᱟᱹᱭ, ᱮᱥᱮᱢᱵᱞᱤ ᱵᱚᱱ ᱞᱟᱹᱭ, ᱚᱱᱟ ᱫᱚ᱾ ᱟᱫᱚ ᱱᱚᱜᱼᱚᱭ ᱡᱮ ᱢᱤᱢᱤᱫᱴᱟᱝ ᱛᱷᱚᱠ ᱨᱮᱱᱟᱜ ᱵᱤᱪᱟᱹᱨ, ᱮᱠᱫᱚᱢ ᱞᱟᱛᱟᱨ ᱠᱷᱚᱱᱟᱜ ᱵᱚᱱ ᱮᱦᱚᱵᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱟᱢ ᱫᱚ ᱮᱛᱚᱦᱚᱵ ᱨᱮᱱᱟᱜ ᱡᱟᱦᱟᱸ ᱛᱷᱚᱠ, ᱮᱛᱚᱦᱚᱵ ᱡᱟᱦᱟᱸ ᱥᱴᱮᱯ, ᱟᱹᱛᱩ ᱛᱟᱹᱨᱤ ᱵᱤᱪᱟᱹᱨ᱾ ᱟᱹᱛᱩ ᱛᱟᱹᱨᱤ ᱵᱤᱪᱟᱹᱨ ᱥᱮᱫᱟᱭ ᱪᱮᱫ ᱞᱮᱠᱟ ᱛᱟᱦᱮᱸ ᱠᱟᱱᱟ, ᱚᱱᱟ ᱵᱟᱵᱚᱫ ᱛᱮ ᱱᱟᱥᱮᱱᱟᱜ ᱞᱟᱹᱭ ᱢᱮ᱾ ᱡᱮᱢᱚᱱ ᱟᱹᱛᱩ ᱛᱟᱹᱨᱤ ᱨᱮᱫᱚ ᱢᱚᱴᱟᱢᱩᱴᱤ ᱚᱱᱟ ᱫᱚ ᱚᱠᱟ ᱠᱚ ᱦᱩᱭ ᱫᱟᱲᱮᱭᱟᱜᱼᱟ ᱟᱹᱛᱩ ᱨᱮᱱᱟᱜ ᱨᱮᱫᱚ, ᱡᱮᱢᱚᱱ ᱟᱹᱛᱩ ᱨᱮᱱᱟᱜ ᱢᱟ ᱦᱮᱸ ᱜᱮ, ᱤᱱᱟᱹ ᱥᱟᱶ ᱥᱟᱶᱛᱮ ᱡᱮᱢᱚᱱ ᱱᱩᱠᱩ ᱟᱵᱚ ᱵᱟᱹᱦᱩ ᱵᱚᱱ ᱟᱹᱜᱩ ᱞᱮᱠᱚ ᱠᱷᱟᱱ, ᱡᱟᱦᱟᱱ ᱠᱟᱨᱚᱱ ᱛᱮᱜᱮ ᱩᱱᱤ ᱵᱟᱹᱦᱩ ᱵᱟᱭ ᱛᱟᱦᱮᱱ ᱠᱟᱱᱟ, ᱵᱟᱝᱠᱷᱟᱱ ᱵᱟᱠᱚ ᱫᱚᱦᱚᱭᱮ ᱠᱟᱱᱟ, ᱵᱟᱝ ᱟᱹᱰᱤ ᱞᱮᱠᱟᱱᱟᱜ ᱤᱭᱟᱹ ᱠᱚ ᱛᱮ ᱵᱟᱭ ᱛᱟᱦᱮᱱ ᱠᱟᱱᱟ᱾ ᱩᱱ ᱠᱷᱟᱱ ᱜᱮ ᱟᱫᱚ ᱚᱱᱟ ᱫᱚ ᱪᱮᱫ ᱞᱮᱠᱟ ᱢᱮᱱᱟᱜᱼᱟ, ᱚᱱᱮ ᱡᱚᱠᱷᱚᱱ ᱟᱵᱚ ᱠᱟᱹᱡ ᱚᱱᱟ ᱢᱟᱲᱟᱝ ᱨᱮ ᱢᱟᱛᱠᱚᱢ ᱵᱩᱴᱟᱹ ᱵᱤᱱᱛᱤ ᱢᱤᱫᱴᱤᱡ ᱢᱮᱱᱟᱜ ᱛᱟᱵᱚᱱᱟ᱾ ᱡᱚᱠᱷᱚᱱ ᱵᱚᱱ ᱵᱟᱯᱞᱟᱜᱼᱟ, ᱡᱚᱠᱷᱚᱱ ᱵᱟᱹᱦᱩ ᱵᱚᱱ ᱟᱹᱜᱩ ᱠᱚᱣᱟ, ᱠᱚ ᱵᱤᱫᱟᱹᱭ ᱠᱤᱱᱟ ᱠᱚ, ᱵᱟᱹᱦᱩ ᱡᱟᱶᱟᱭ ᱠᱚ ᱵᱤᱫᱟᱹᱭ ᱠᱤᱱᱟ, ᱩᱱ ᱡᱚᱠᱷᱟ ᱚᱱᱟ ᱠᱩᱞᱦᱤ ᱢᱩᱪᱟᱹᱫ ᱨᱮ ᱚᱱᱟ ᱢᱟᱛᱠᱚᱢ ᱵᱩᱴᱟᱹ, ᱚᱸᱰᱮ ᱜᱮ ᱵᱮᱥᱤ ᱠᱚ ᱛᱷᱩᱛᱤ ᱜᱟᱞᱢᱟᱨᱟᱣ ᱟᱠᱟᱫ ᱛᱮ ᱚᱱᱟ ᱫᱚ ᱢᱟᱛᱠᱚᱢ ᱵᱩᱴᱟᱹ ᱵᱤᱱᱛᱤ ᱠᱚ ᱢᱮᱱ ᱟᱠᱟᱣᱫᱟ᱾ ᱱᱤᱛ ᱦᱚᱸ ᱢᱟᱛᱠᱚᱢ ᱵᱩᱴᱟᱹ ᱜᱮᱵᱚᱱ ᱞᱟᱹᱭᱟ᱾ ᱞᱟᱹᱭᱟᱜ ᱠᱟᱱᱟ ᱵᱚᱱ᱾ ᱟᱫᱚ ᱚᱸᱰᱮ ᱱᱟᱦᱟᱜ ᱩᱱᱤ ᱠᱩᱲᱤ ᱟᱹᱛᱩ ᱨᱤᱱᱤᱡ ᱢᱟᱹᱡᱷᱤ ᱥᱮ ᱩᱱᱤ ᱡᱟᱶᱟᱭ ᱟᱹᱛᱩ ᱨᱤᱱᱤᱡ ᱢᱟᱹᱡᱷᱤ ᱚᱱᱟᱭ ᱢᱮᱱᱟᱭ, ᱟᱨ ᱩᱱᱤ ᱠᱩᱲᱤ ᱜᱤᱫᱽᱨᱟᱹ ᱠᱚ ᱢᱮᱛᱟᱭ ᱠᱟᱱᱟ, ᱦᱳ, ᱡᱟᱦᱟᱸ ᱞᱮᱠᱟ ᱡᱩᱫᱤ ᱦᱟᱱᱦᱟᱨ ᱦᱚᱧᱦᱟᱨ ᱠᱚ ᱵᱟᱝᱠᱷᱟᱱ ᱡᱟᱦᱟᱸ ᱞᱮᱠᱟ ᱜᱮᱠᱚ ᱮᱜᱮᱨ ᱨᱩᱦᱮᱫ ᱢᱮᱭᱟ, ᱚᱱᱠᱟ ᱡᱩᱫᱤ ᱦᱩᱭᱩᱜᱼᱟ ᱮᱴᱠᱮᱴᱚᱬᱮ, ᱵᱟᱵᱚᱱ ᱠᱷᱚᱡᱟ ᱚᱠᱚᱭ ᱦᱚᱸ ᱮᱴᱠᱮᱴᱚᱬᱮ ᱫᱚ, ᱢᱮᱱᱠᱷᱟᱱ ᱡᱩᱫᱤ ᱦᱩᱭᱩᱜᱼᱟ, ᱟᱢ ᱫᱚ ᱚᱸᱰᱮᱱᱤᱡ ᱡᱟᱦᱟᱸᱭ ᱢᱟᱹᱡᱷᱤ ᱵᱟᱵᱟ ᱴᱷᱮᱱ, ᱩᱱᱤ ᱴᱷᱮᱱ ᱞᱟᱦᱟ ᱨᱟᱜᱽ ᱢᱮ᱾ ᱞᱟᱹᱠᱛᱤ ᱨᱮᱫᱚ ᱚᱸᱰᱮ 5 ᱢᱟᱦᱟ ᱜᱤᱛᱤᱡ ᱢᱮ, ᱥᱮ ᱟᱹᱰᱤ ᱞᱮᱠᱟᱱᱟᱜ ᱛᱷᱩᱛᱤ ᱜᱟᱞᱢᱟᱨᱟᱣ ᱛᱟᱞᱟᱛᱮ ᱚᱱᱟ ᱦᱤᱡᱩᱜᱼᱟ᱾ ᱦᱮᱸ, ᱟᱫᱚ ᱦᱚᱸᱜᱼᱚᱭ ᱡᱮ ᱢᱤᱫᱴᱤᱡ ᱤᱭᱟᱹ ᱢᱮᱱᱟᱜᱼᱟ, ᱛᱟᱦᱞᱮ ᱩᱱᱤ ᱦᱚᱸ ᱟᱫᱚ ᱡᱟᱦᱟᱸ ᱟᱫᱚ ᱚᱲᱟᱜ ᱨᱮᱱᱟᱜ ᱡᱩᱫᱤ ᱠᱟᱹᱴᱤᱡ ᱠᱟᱹᱴᱤᱡ ᱥᱚᱢᱚᱥᱥᱟ ᱠᱷᱟᱱ ᱫᱚ ᱚᱱᱟ ᱫᱚ ᱱᱟᱯᱟᱭ ᱛᱷᱩᱛᱤ ᱜᱟᱞᱢᱟᱨᱟᱣ ᱛᱟᱞᱟ ᱛᱮᱜᱮ ᱢᱤᱴᱢᱟᱴ ᱮᱱᱟ᱾ ᱟᱫᱚ ᱡᱮᱠᱷᱚᱱ ᱜᱮ ᱚᱱᱟ ᱵᱟᱝ ᱢᱤᱴᱢᱟᱴ ᱞᱮᱱᱟ, ᱢᱟᱱᱮ ᱱᱩᱠᱤᱱ ᱯᱟᱹᱭᱞᱟᱹ ᱫᱚ ᱟᱠᱚ ᱚᱲᱟᱜ ᱚᱲᱟᱜ ᱛᱮᱜᱮ ᱠᱚ ᱜᱟᱞᱢᱟᱨᱟᱣ ᱠᱮᱫᱟ, ᱢᱟᱹᱭ ᱠᱚ ᱜᱚᱧᱡᱚᱱᱮ ᱠᱟᱱᱟ, ᱱᱚᱝᱠᱟᱭ ᱠᱟᱱᱟ ᱠᱚ, ᱦᱟᱱᱠᱟᱭ ᱠᱟᱱᱟ ᱠᱚ, ᱦᱚᱸᱜᱼᱚ ᱱᱚᱝᱠᱟ᱾ ᱡᱚᱠᱷᱚᱱ ᱚᱱᱟ ᱵᱟᱠᱚ ᱥᱟᱞᱟ ᱜᱚᱴᱟ ᱫᱟᱲᱮᱭᱟᱜ ᱠᱟᱱᱟ, ᱩᱱᱫᱚ ᱟᱫᱚ ᱢᱟᱹᱡᱷᱤ ᱵᱟᱵᱟ ᱴᱷᱮᱱ ᱠᱚ ᱟᱫᱚ ᱠᱚ ᱦᱚᱢᱚᱨ ᱦᱟᱞᱟᱝᱚᱜᱼᱟ ᱠᱚ᱾ ᱟᱫᱚ ᱡᱩᱫᱤ ᱩᱱᱤ ᱡᱩᱫᱤ ᱜᱚᱴᱟ ᱠᱮᱫ ᱠᱷᱟᱱ ᱫᱚ ᱵᱷᱟᱜᱮᱭᱮᱱᱟ, ᱟᱫᱚ ᱩᱱᱤ ᱢᱟᱹᱡᱷᱤ ᱛᱮᱦᱚᱸ ᱡᱩᱫᱤ ᱵᱟᱝ ᱜᱚᱴᱟ ᱞᱮᱱ ᱜᱮᱭᱟ, ᱩᱱ ᱫᱚ ᱟᱛᱳ ᱨᱮ ᱡᱟᱦᱟᱸ ᱞᱮᱠᱟᱱᱟᱜ ᱜᱮ ᱢᱤᱫᱴᱮᱱ ᱫᱩᱲᱩᱵ, ᱦᱮᱸ, ᱦᱮᱸ, ᱚᱱᱠᱟᱭ ᱦᱚᱦᱚᱭᱟ᱾ ᱦᱮᱸ, ᱦᱮᱸ, ᱜᱚᱰᱮᱛ ᱛᱟᱞᱟᱛᱮᱭ ᱦᱚᱦᱚ ᱦᱚᱪᱚᱭᱟ, ᱡᱟᱦᱟᱸ ᱞᱮᱠᱟ ᱦᱚᱸ ᱵᱟᱝᱟ᱾ ᱟᱨ ᱱᱚᱜᱼᱚᱭ ᱡᱮ ᱱᱚᱜᱼᱚ ᱱᱟ ᱵᱤᱪᱟᱹᱨ ᱠᱚᱠᱚ ᱠᱟᱹᱢᱤ ᱛᱟᱵᱚᱱ ᱫᱚ, ᱚᱱᱟ ᱫᱚ ᱟᱵᱚᱨᱮᱱ ᱱᱚᱜᱼᱚᱭ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ ᱟᱨ ᱜᱚᱰᱮᱛ᱾ ᱡᱷᱚᱛᱚ ᱟᱛᱳ ᱦᱚᱲ ᱠᱚ ᱵᱩᱡᱷᱟᱹᱜ ᱨᱮᱦᱚᱸ ᱢᱚᱬᱮ ᱦᱚᱲ ᱫᱚ, ᱢᱮᱱᱠᱷᱟᱱ ᱢᱩᱞ ᱨᱮᱫᱚ ᱱᱩᱜᱼᱩ ᱱᱩᱠᱩ ᱠᱚ ᱠᱟᱱ ᱛᱟᱵᱚᱱᱟ᱾ ᱠᱟᱹᱢᱤ ᱨᱮᱫᱚ ᱱᱩᱜᱼᱩ ᱱᱩᱠᱩ ᱠᱚᱠᱚ ᱧᱮᱞ ᱧᱟᱢᱚᱜ ᱛᱟᱵᱚᱱᱟ᱾ ᱫᱟᱹᱭᱠᱟᱹ ᱞᱮᱠᱟᱛᱮ ᱢᱤᱫᱴᱮᱱ ᱠᱩᱲᱤ ᱦᱚᱯᱚᱱᱟᱜ ᱫᱩᱠ ᱦᱚᱢᱚᱨ ᱨᱮᱱᱟᱜ ᱠᱟᱛᱷᱟᱢ ᱞᱟᱹᱭ ᱠᱮᱫᱟ᱾ ᱟᱨ ᱱᱤᱭᱟᱹ ᱨᱮᱫᱚ ᱠᱤ ᱟᱯᱟᱵᱟᱨᱮ ᱚᱲᱟᱜ ᱨᱮᱱ ᱦᱚᱲ ᱦᱚᱸᱠᱚ ᱥᱮᱞᱮᱫ ᱫᱟᱲᱮᱭᱟᱜᱼᱟ ᱥᱮ? ᱢᱟᱲᱟᱝ ᱛᱮᱫᱚ ᱟᱠᱚ ᱟᱠᱚ ᱛᱮᱜᱮ ᱞᱟᱦᱟ ᱠᱚ ᱚᱱᱟ ᱡᱟᱦᱟᱱᱟᱜ ᱥᱚᱢᱚᱥᱥᱟ ᱦᱩᱭ ᱟᱠᱟᱱ ᱫᱚ, ᱚᱱᱟ ᱯᱟᱹᱭᱞᱟᱹ ᱟᱠᱚ ᱛᱮᱠᱚ ᱵᱤᱪᱟᱹᱨ ᱠᱚ ᱜᱚᱴᱟ ᱠᱮᱫᱟ᱾ ᱟᱫᱚ ᱡᱚᱠᱷᱚᱱ ᱵᱟᱠᱚ ᱜᱚᱴᱟ ᱫᱟᱲᱮᱭᱟᱜ ᱠᱷᱟᱱ, ᱟᱫᱚ ᱪᱮᱫ, ᱟᱫᱚ ᱦᱟᱱᱮ ᱟᱭᱳ ᱵᱟᱵᱟ ᱴᱷᱮᱱ ᱦᱚᱸᱭ ᱞᱟᱹᱭ ᱠᱮᱫᱟ, ᱩᱱᱠᱩ ᱦᱚᱸᱠᱚ ᱡᱟᱣᱨᱟᱭᱮᱱᱟ᱾ ᱯᱟᱹᱭᱞᱟᱹ ᱢᱟᱹᱞᱤᱠ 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 ᱫᱩᱲᱩᱵ ᱠᱟᱛᱮᱫ ᱠᱚ ᱜᱚᱴᱟ ᱨᱮᱱᱟᱜ ᱠᱚ ᱨᱤᱠᱟᱹᱭᱟ᱾ ᱚᱱᱟᱛᱮ ᱵᱟᱝ ᱜᱟᱱ ᱞᱮᱱᱠᱷᱟᱱ ᱟᱫᱚ ᱢᱟᱹᱡᱷᱤ ᱴᱷᱮᱱ ᱪᱟᱞᱟᱜᱼᱟ᱾ ᱟᱫᱚ ᱢᱟᱹᱡᱷᱤ ᱩᱱᱤ ᱮᱠᱞᱟ ᱛᱮᱦᱚᱸ ᱵᱟᱭ ᱫᱟᱲᱮᱭᱟᱜ ᱠᱷᱟᱱ, ᱚᱱᱟ ᱫᱚ ᱡᱮᱦᱮᱛᱩ ᱵᱟᱨ ᱟᱹᱛᱩ ᱨᱮᱱᱟᱜ ᱤᱭᱟᱹ ᱦᱩᱭᱩᱜ ᱠᱟᱱᱟ, ᱩᱱᱫᱚ ᱦᱟᱱᱟ ᱟᱹᱛᱩ ᱨᱮᱱ ᱢᱟᱹᱡᱷᱤ ᱦᱚᱸ ᱟᱫᱚᱭ ᱦᱤᱡᱩᱜᱼᱟᱭ᱾ ᱟᱨ ᱡᱚᱠᱷᱚᱱ ᱱᱚᱜᱼᱚ ᱱᱚᱣᱟ ᱠᱚᱠᱤᱱ ᱜᱚᱴᱟᱭ ᱫᱚ, ᱩᱱᱫᱚ ᱚᱸᱰᱮ ᱦᱚᱸ ᱢᱟᱱᱮ ᱞᱚᱴᱟ ᱫᱟᱜ ᱠᱚ ᱫᱚᱲᱚᱢᱟ᱾ ᱞᱚᱴᱟ ᱫᱟᱜ ᱫᱚᱲᱚᱢ ᱠᱟᱛᱮᱫ ᱚᱱᱟ ᱠᱚ ᱢᱮᱱᱟᱜᱼᱟ ᱡᱮ ᱫᱟᱜ ᱫᱚ ᱫᱟᱜ ᱜᱮ ᱟᱨ ᱛᱚᱣᱟ ᱦᱚᱸ ᱛᱚᱣᱟ ᱜᱮ᱾ ᱢᱮᱱᱫᱚ ᱱᱩᱠᱩ ᱢᱟᱹᱡᱷᱤ ᱠᱚᱫᱚ, ᱩᱱᱠᱩ ᱫᱚ ᱥᱮᱸᱜᱮᱞ ᱟᱛᱮ ᱫᱚ ᱵᱟᱝ ᱠᱚ ᱫᱩᱲᱩᱵᱼᱟ, ᱩᱱᱠᱩ ᱫᱚ ᱞᱚᱴᱟ ᱫᱟᱜ ᱟᱛᱮᱫ ᱜᱮᱠᱚ ᱫᱩᱲᱩᱵ ᱴᱷᱮᱱ ᱚᱱᱟ ᱟᱵᱚᱱᱟᱜ ᱵᱤᱪᱟᱹᱨ ᱨᱮᱱᱟᱜ ᱫᱚ ᱢᱤᱫᱴᱤᱡ ᱢᱟᱨᱟᱝ ᱤᱭᱟᱹ ᱠᱟᱱ ᱛᱟᱵᱚᱱᱟ᱾ ᱥᱚᱨᱮᱱ ᱜᱚᱢᱠᱮ, ᱡᱟᱹᱱᱤᱡ ᱚᱱᱮ ᱞᱚᱴᱟ ᱫᱟᱜ ᱟᱛᱮ ᱫᱩᱲᱩᱵ ᱠᱟᱛᱮ ᱡᱟᱦᱟᱸ ᱵᱤᱪᱟᱹᱨ, ᱱᱚᱣᱟ ᱨᱮᱱᱟᱜ ᱡᱟᱹᱱᱤᱡ ᱟᱹᱰᱤ ᱢᱟᱨᱟᱝ ᱛᱮᱛᱮᱫ ᱢᱮᱱᱟᱜ ᱟᱠᱟᱫᱟ᱾ ᱱᱚᱣᱟ ᱵᱟᱵᱚᱫ ᱛᱮ ᱱᱟᱥᱮᱱᱟᱜ ᱞᱟᱹᱭ ᱛᱟᱵᱚᱱ᱾ ᱱᱚᱣᱟ ᱵᱟᱵᱚᱫ ᱫᱚ ᱱᱚᱣᱟ ᱠᱟᱱᱟ, ᱞᱚᱴᱟ ᱫᱟᱜ ᱫᱚ ᱟᱵᱚ ᱫᱚ ᱟᱹᱰᱤ ᱢᱟᱨᱟᱝ ᱢᱤᱫᱴᱟᱝ ᱟᱵᱚᱱᱟᱜ ᱫᱚ ᱱᱚᱣᱟ ᱫᱚ ᱫᱷᱚᱨᱚᱢ ᱥᱮᱞᱮᱫ ᱨᱮᱱᱟᱜ ᱠᱟᱛᱷᱟ ᱠᱟᱱ ᱛᱟᱵᱚᱱᱟ᱾ ᱪᱮᱫᱟᱜ ᱵᱟᱝᱢᱟ ᱞᱚᱴᱟ ᱫᱟᱜ ᱫᱚ ᱦᱩᱭᱩᱜ ᱠᱟᱱᱟ ᱱᱟᱭᱠᱮ ᱞᱚᱴᱟ ᱫᱟᱜ ᱛᱮ ᱪᱷᱟᱲᱟ ᱵᱚᱸᱜᱟ ᱵᱟᱭ ᱩᱰᱩᱠᱚᱜᱼᱟ᱾ ᱥᱤ ᱯᱩᱨᱩᱥ ᱡᱚᱠᱷᱚᱱ ᱥᱟᱨ ᱥᱟᱹᱜᱩᱱ ᱩᱰᱩᱠᱚᱜᱼᱟ, ᱩᱱ ᱦᱩᱭᱩᱜ ᱠᱟᱱᱟ ᱚᱲᱟᱜ ᱨᱮᱱᱟᱜ ᱢᱤᱫᱴᱟᱝ ᱵᱚᱸᱜᱟ ᱚᱲᱟᱜ ᱵᱷᱤᱛᱤᱨ ᱨᱮ ᱦᱩᱭᱩᱜ ᱠᱟᱱᱟ ᱞᱚᱴᱟ ᱫᱟᱜ ᱠᱤᱱ ᱫᱚᱦᱚᱭᱟ, ᱚᱱᱟ ᱞᱚᱴᱟ ᱫᱟᱜ ᱠᱚ ᱥᱟᱨ ᱥᱟᱹᱜᱩᱱᱟ᱾ ᱦᱩᱭᱩᱜ ᱠᱟᱱᱟ ᱯᱮᱲᱟ ᱵᱚᱱ ᱟᱛᱟᱝ ᱠᱚᱣᱟ᱾ ᱟᱫᱚ ᱞᱚᱴᱟ ᱫᱚ ᱟᱵᱚᱣᱟᱜ ᱥᱟᱶᱛᱟ ᱨᱮᱫᱚ ᱢᱤᱫᱴᱟᱝ ᱱᱩᱱ ᱢᱟᱨᱟᱝ ᱢᱤᱫᱴᱟᱝ ᱢᱟᱹᱦᱤᱢᱟᱱ ᱡᱤᱱᱤᱥ ᱠᱟᱱ ᱛᱟᱵᱚᱱᱟ᱾ ᱟᱨ ᱞᱚᱴᱟ ᱫᱟᱜ ᱫᱚ ᱦᱩᱭᱩᱜ ᱠᱟᱱᱟ ᱟᱵᱚ ᱫᱚ ᱢᱟᱱᱮ ᱛᱷᱟᱱ ᱵᱟᱛᱷᱟᱱ ᱨᱮᱦᱚᱸ, ᱚᱲᱟᱜ ᱠᱚᱨᱮ ᱦᱚᱸ ᱛᱩᱞᱥᱤᱫᱟᱱ ᱛᱟᱦᱮᱱ, ᱚᱱᱟ ᱠᱚᱨᱮ ᱦᱚᱸ ᱠᱚ ᱡᱟᱦᱟᱱᱟᱜ ᱠᱷᱩᱵ ᱞᱟᱭᱼᱞᱟᱹᱠᱛᱤ ᱫᱚ ᱦᱩᱭᱩᱜ ᱠᱟᱱᱟ, ᱵᱤᱯᱚᱫ ᱟᱯᱚᱫ ᱨᱮᱦᱚᱸ ᱠᱚ ᱫᱚᱦᱚ ᱠᱟᱛᱮ ᱠᱚ ᱱᱮᱦᱚᱨᱚᱜ ᱜᱮᱭᱟ᱾ ᱟᱫᱚ ᱱᱚᱣᱟ ᱞᱮᱠᱟᱛᱮ ᱞᱚᱴᱟ ᱨᱮᱱᱟᱜ ᱢᱤᱫᱴᱟᱝ ᱡᱟᱦᱟᱸ ᱨᱤᱯᱤᱞᱤ ᱠᱟᱱᱟ, ᱚᱱᱟ ᱫᱚ ᱢᱤᱫᱴᱟᱝ ᱥᱟᱹᱜᱩᱱ ᱠᱟᱱ ᱜᱮᱭᱟ᱾ ᱟᱨ ᱡᱟᱦᱟᱸ ᱥᱟᱹᱜᱩᱱ ᱥᱩᱯᱟᱹᱲᱤ ᱡᱟᱦᱮᱨ ᱨᱮ ᱦᱮᱡ ᱠᱟᱱ ᱢᱮᱱᱟᱜ ᱜᱮᱭᱟ, ᱛᱟᱦᱮᱱᱟ ᱡᱩᱜᱽ ᱜᱮ ᱡᱟᱦᱮᱨ ᱮᱨᱟ᱾ ᱟᱫᱚ ᱚᱱᱟ ᱫᱚ ᱤᱧᱟᱹᱜ ᱦᱩᱫᱤᱥ ᱛᱮ ᱱᱚᱣᱟ ᱞᱟᱹᱭ ᱜᱮᱭᱟ, ᱥᱮ ᱚᱱᱠᱟ ᱢᱚᱱᱮ ᱦᱩᱭ ᱜᱚᱫᱚᱜ ᱠᱟᱱᱟ, ᱵᱟᱝ ᱫᱚ ᱦᱩᱭ ᱫᱟᱲᱮᱭᱟᱜ ᱜᱮᱭᱟ ᱚᱱᱟᱜᱮ, ᱡᱮ ᱚᱱᱠᱟᱱᱟᱜ ᱜᱮ ᱞᱚᱴᱟ ᱨᱮ ᱫᱟᱜ ᱡᱟᱦᱟᱸ ᱵᱚᱱ ᱫᱚᱦᱚᱭᱮᱫᱟ, ᱚᱱᱟ ᱫᱚ ᱵᱚᱸᱜᱟ ᱥᱮᱞᱮᱫ ᱛᱮ ᱢᱤᱫᱴᱟᱝ ᱡᱚᱯᱲᱟᱣ ᱨᱮᱱᱟᱜ ᱟᱹᱰᱤ ᱢᱟᱨᱟᱝ ᱟᱵᱚᱱᱟᱜ ᱥᱟᱢᱟᱡᱤᱠ ᱠᱤᱨᱤᱭᱟᱹ ᱠᱟᱱ ᱛᱟᱵᱚᱱᱟ, ᱫᱟᱲᱮ ᱠᱟᱱᱟ᱾ ᱟᱨ ᱡᱟᱦᱟᱸ ᱯᱨᱚᱫᱷᱟᱱ ᱵᱚ ᱞᱟᱹᱭ ᱠᱮᱫ ᱛᱟᱵᱚᱱᱟ, ᱚᱱᱟ ᱫᱚ ᱟᱹᱰᱤ ᱫᱟᱢᱟᱱ ᱠᱟᱛᱷᱟ ᱠᱟᱱᱟ, ᱡᱮ ᱵᱤᱪᱟᱹᱨ ᱟᱪᱟᱨ ᱞᱟᱦᱟᱨᱮ ᱚᱱᱟ ᱵᱟᱨᱭᱟ ᱫᱚᱠᱚ ᱞᱟᱹᱭᱟ, ᱵᱟᱵᱟ, ᱫᱟᱜ ᱫᱚ ᱫᱟᱜ ᱜᱮ ᱟᱨ ᱛᱚᱣᱟ ᱫᱚ ᱛᱚᱣᱟ ᱜᱮ᱾ ᱦᱮᱸ, ᱟᱨ ᱢᱚᱬᱮ ᱦᱚᱲ ᱫᱚ ᱵᱟᱵᱟ ᱦᱩᱭᱩᱜ ᱠᱟᱱᱟ ᱠᱟᱛᱷᱟ, ᱟᱞᱮ ᱫᱚ ᱞᱚᱴᱟ ᱫᱟᱜ ᱞᱮ ᱫᱩᱲᱩᱵ ᱠᱟᱱᱟ, ᱥᱮᱸᱜᱮᱞ ᱟᱛᱮ ᱫᱚ ᱵᱟᱞᱮ ᱫᱩᱲᱩᱵ ᱟᱠᱟᱱᱟ᱾ ᱮᱱᱠᱷᱟᱱ ᱥᱮᱸᱜᱮᱞ ᱟᱛᱮ ᱫᱚ ᱵᱟᱞᱮ ᱫᱩᱲᱩᱵ ᱠᱟᱱᱟ᱾ ᱱᱤᱭᱟᱹ ᱨᱮᱱᱟᱜ ᱢᱚᱛᱞᱚᱵ ᱫᱚ ᱱᱚᱣᱟ ᱠᱟᱱᱟ ᱯᱟᱞᱮᱱ, ᱡᱮ ᱱᱤᱭᱟᱹ ᱵᱤᱪᱟᱹᱨ ᱟᱪᱟᱨ ᱛᱟᱞᱟᱛᱮ ᱥᱩᱞᱩᱠᱟᱜ ᱜᱮ, ᱥᱩᱞᱩᱠᱟᱜ ᱜᱮ, ᱱᱟᱭᱟᱜ ᱜᱮ, ᱱᱟᱯᱟᱭᱟᱜ ᱜᱮᱵᱚᱱ ᱥᱚᱜ ᱥᱮᱴᱮᱡ ᱩᱰᱩᱝᱚᱜᱼᱟ᱾ ᱟᱨ ᱥᱮᱸᱜᱮᱞ ᱫᱚ ᱵᱟᱵᱚᱱ ᱥᱤᱞᱠᱟᱹᱣᱟ᱾ ᱵᱟᱵᱚᱱ ᱥᱤᱞᱠᱟᱹᱣᱟ, ᱦᱮᱸ᱾ ᱟᱫᱚ ᱱᱚᱜᱼᱚᱭ ᱡᱮ ᱚᱱᱟ ᱟᱵᱚ ᱢᱤᱫᱴᱟᱝ ᱡᱮ ᱵᱤᱪᱟᱹᱨᱟᱜ ᱡᱮ ᱡᱟᱦᱟᱸ ᱢᱚᱴᱚ ᱠᱟᱱ ᱛᱟᱵᱚᱱᱟ, ᱟᱵᱚ ᱠᱷᱮᱨᱣᱟᱞ ᱠᱚᱣᱟᱜ, ᱚᱱᱟ ᱫᱚ ᱟᱹᱰᱤ ᱡᱩᱫᱟᱹ ᱜᱮᱭᱟ ᱟᱨ ᱟᱹᱰᱤ ᱢᱟᱨᱟᱝ ᱠᱟᱱᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱟᱛᱳ ᱛᱟᱹᱨᱤ ᱵᱤᱪᱟᱹᱨ ᱨᱮ ᱟᱛᱳ ᱨᱮᱱ ᱢᱟᱹᱡᱷᱤ ᱢᱟᱯᱟᱡᱷᱤ ᱢᱚᱬᱮ ᱦᱚᱲ ᱟᱛᱮ ᱡᱟᱦᱟᱸ ᱵᱟᱝ ᱜᱟᱱ ᱞᱮᱱᱠᱷᱟᱱ, ᱦᱮᱸ, ᱟᱫᱚ ᱵᱟᱝ ᱜᱟᱱ ᱞᱮᱱᱠᱷᱟᱱ, ᱦᱮᱸ, ᱟᱫᱚ ᱩᱱ ᱫᱚ ᱯᱩᱲᱥᱤ ᱢᱟᱹᱡᱷᱤ ᱥᱮ ᱚᱱᱟ ᱯᱩᱲᱥᱤ ᱢᱟᱹᱡᱷᱤ ᱫᱚᱨᱵᱟᱨ ᱩᱱ ᱫᱚᱠᱚ ᱢᱮᱱ ᱮᱫᱟ ᱠᱚ ᱟᱨᱠᱤ᱾ ᱟᱪᱪᱷᱟ᱾ ᱢᱮᱱᱫᱚ ᱚᱱᱟ ᱥᱩᱨ ᱥᱩᱯᱩᱨ ᱨᱮ ᱡᱟᱦᱟᱸ ᱛᱤᱱᱟᱹᱜ ᱟᱛᱮᱫ ᱜᱮ ᱚᱱᱟ 12 ᱜᱚᱴᱟᱝ ᱵᱟᱠᱷᱟᱱ ᱚᱠᱟ ᱞᱮᱠᱟ ᱚᱠᱟ ᱫᱷᱟᱨᱮ ᱠᱚ ᱤᱭᱟᱹ ᱠᱟᱫᱟ, ᱚᱱᱠᱟ ᱞᱮᱠᱟ ᱩᱱᱠᱩ ᱡᱟᱦᱟᱸ ᱛᱤᱱᱟᱹᱜ ᱜᱮ ᱯᱩᱲᱥᱤ ᱢᱟᱹᱡᱷᱤ ᱢᱮᱱᱟᱜ ᱠᱚᱣᱟ, ᱩᱱᱠᱩ ᱜᱮ ᱟᱫᱚ ᱡᱷᱚᱛᱚ ᱜᱮᱠᱚ ᱫᱳ ᱫᱮᱞᱟ ᱠᱚᱣᱟ ᱠᱚ᱾ ᱱᱤᱭᱟᱹ ᱯᱩᱲᱥᱤ ᱨᱮᱱᱟᱜ ᱫᱩᱯᱲᱩᱵ ᱫᱚ ᱱᱚᱰᱮ ᱚᱠᱚᱭ ᱦᱚᱦᱚᱭᱟ? ᱟᱫᱚ ᱱᱚᱣᱟ ᱨᱮᱫᱚ ᱱᱩᱠᱩ ᱯᱩᱲᱥᱤ ᱢᱟᱹᱡᱷᱤ ᱨᱮᱱ ᱡᱟᱦᱟᱸᱭ ᱢᱤᱫᱴᱟᱝ ᱦᱮᱰ ᱠᱚ, ᱩᱱᱠᱩ ᱢᱟᱹᱡᱷᱤ ᱠᱚ ᱵᱷᱤᱛᱨᱤ ᱨᱮᱜᱮ ᱚᱱᱠᱟᱱ ᱞᱟᱹᱴᱩ ᱧᱚᱜ ᱤᱡ ᱡᱟᱦᱟᱸᱭ ᱵᱮᱥᱮ ᱵᱩᱡᱷᱟᱹᱣᱟᱱ ᱩᱱᱤᱜᱮ ᱦᱮᱰ ᱫᱚᱦᱚ ᱠᱟᱛᱮ, ᱢᱮᱱᱫᱚ ᱱᱩᱠᱤᱱ ᱤᱭᱟᱹ ᱢᱟᱹᱡᱷᱤ ᱪᱮᱫ ᱞᱮᱠᱟ, ᱚᱱᱠᱟᱜᱮ ᱩᱱᱤ ᱯᱩᱲᱥᱤ ᱢᱟᱹᱡᱷᱤ ᱠᱚᱨᱮᱱ ᱦᱚᱸ ᱚᱱᱠᱟᱜᱮ ᱢᱤᱫᱴᱟᱝ, ᱵᱟᱠᱷᱟᱱ ᱩᱱᱤ ᱫᱚ ᱪᱮᱫ ᱵᱚᱱ ᱞᱟᱹᱭᱟ, ᱦᱩᱰᱤᱧ ᱥᱟᱺᱦᱤᱡ ᱩᱱᱤ ᱯᱟᱨᱜᱟᱱᱟ ᱦᱚᱸᱵᱚᱱ ᱢᱮᱱ ᱫᱟᱲᱮᱭᱟᱭᱟ᱾ ᱩᱱᱤ ᱫᱚᱦᱚ ᱠᱟᱛᱮ ᱚᱱᱟ ᱜᱟᱞᱢᱟᱨᱟᱣ ᱫᱚᱠᱚ ᱫᱚᱦᱚᱭᱮᱫᱟ᱾ ᱫᱚᱦᱚ ᱟᱠᱟᱫᱟ᱾ ᱦᱳᱭ, ᱟᱫᱚ ᱠᱚ ᱦᱚᱦᱚ ᱠᱮᱫ ᱠᱷᱟᱱ ᱩᱱᱠᱩ, ᱛᱟᱦᱞᱮ ᱥᱟᱱᱟᱢ ᱢᱟᱹᱡᱷᱤ ᱜᱮ ᱟᱫᱚ ᱠᱚ ᱦᱮᱡ ᱡᱟᱣᱨᱟᱭᱮᱱᱟ᱾ ᱦᱮᱡ ᱡᱟᱣᱨᱟ ᱠᱟᱛᱮ ᱟᱠᱚ ᱛᱟᱞᱟᱨᱮ ᱢᱤᱫᱴᱟᱝ ᱡᱟᱦᱟᱸᱭ ᱠᱟᱹᱡ ᱮ ᱚᱱᱠᱟᱱ ᱵᱩᱡᱷᱟᱹᱣᱟᱱᱤᱡ, ᱩᱱᱤ ᱠᱚ ᱤᱭᱟᱹ ᱠᱚ ᱫᱚᱦᱚ ᱠᱮᱫᱮᱭᱟ᱾ ᱩᱱᱫᱚ ᱠᱷᱟᱹᱞᱤ ᱢᱤᱫ ᱦᱚᱲ ᱛᱮᱫᱚ ᱵᱟᱝᱟ, ᱩᱱᱠᱩ ᱢᱚᱬᱮ ᱜᱚᱴᱟᱝ ᱢᱟᱹᱡᱷᱤ ᱩᱱᱤ ᱥᱟᱶᱛᱮ ᱟᱨᱚ ᱠᱚ ᱛᱟᱦᱮᱱᱟᱠᱚ᱾ ᱢᱚᱬᱮ ᱜᱚᱴᱟᱝ ᱢᱟᱹᱡᱷᱤ ᱩᱱᱠᱩ ᱢᱤᱫ ᱠᱟᱛᱮ ᱟᱫᱚ ᱵᱤᱪᱟᱹᱨ ᱠᱚ ᱪᱟᱞᱟᱣ ᱟᱠᱚ ᱟᱨᱠᱤ᱾ ᱟᱫᱚ ᱱᱚᱣᱟ ᱯᱩᱲᱥᱤ ᱵᱤᱪᱟᱹᱨ ᱨᱮᱫᱚ ᱥᱚᱵᱷᱟ ᱢᱩᱠᱷᱤᱭᱟᱹ ᱞᱮᱠᱟᱛᱮ ᱟᱨ ᱵᱟᱠᱷᱟᱱ ᱢᱩᱲ ᱢᱮᱱᱛᱮ ᱡᱟᱦᱟᱱᱟᱜ ᱢᱤᱫᱴᱮᱱ ᱛᱟᱦᱮᱱᱟ? ᱦᱮᱸ, ᱩᱱᱤ ᱯᱟᱨᱜᱟᱱᱟ ᱞᱮᱠᱟᱱᱤᱡ ᱩᱱᱤ ᱠᱚ ᱫᱚᱦᱚ ᱫᱟᱲᱮᱭᱟᱭᱟ᱾ ᱟᱪᱪᱷᱟ᱾ ᱦᱮᱸ, ᱩᱱᱤᱭᱟᱜ ᱥᱟᱹᱠᱷᱤᱭᱟᱹᱛ ᱛᱮᱜᱮ ᱚᱱᱟ ᱤᱭᱟᱹ ᱫᱚᱠᱚ ᱦᱚᱦᱚ ᱟᱠᱟᱫᱟ᱾ ᱱᱚᱰᱮ ᱱᱟᱥᱮᱱᱟᱜ ᱢᱤᱫᱴᱮᱱ ᱵᱟᱰᱟᱭ ᱥᱟᱱᱟᱧ ᱠᱟᱱᱟ, ᱢᱟᱱᱚᱛᱟᱱ ᱥᱚᱨᱮᱱ ᱜᱚᱢᱠᱮ, ᱯᱩᱨᱱᱚ ᱪᱚᱱᱫᱨᱚ ᱥᱚᱨᱮᱱ ᱜᱚᱢᱠᱮ, ᱟᱵᱚᱣᱟᱜ ᱵᱤᱪᱟᱹᱨ ᱠᱚᱨᱮ ᱠᱩᱲᱤ ᱦᱚᱯᱚᱱ ᱠᱚᱣᱟᱜ ᱥᱮᱞᱮᱫ ᱵᱟᱵᱚᱫ ᱛᱮ ᱪᱮᱫ ᱠᱟᱛᱷᱟ ᱨᱚᱲ ᱟᱠᱟᱱᱟ? ᱟᱫᱚ ᱵᱤᱪᱟᱹᱨ ᱟᱪᱟᱨ ᱦᱟᱹᱵᱤᱡ ᱫᱚ ᱠᱩᱲᱤ ᱦᱚᱯᱚᱱ ᱫᱚ ᱟᱵᱚ ᱫᱚ ᱮᱢᱱᱤ ᱟᱱᱟᱴ ᱠᱚᱨᱮ ᱫᱚᱵᱚᱱ ᱦᱚᱦᱚ ᱟᱠᱚ ᱜᱮᱭᱟ, ᱞᱟᱹᱠᱛᱤ ᱨᱮᱫᱚ ᱟᱠᱷᱲᱟ ᱫᱷᱟᱹᱵᱤᱡ ᱫᱚ ᱦᱩᱭᱩᱜ ᱠᱟᱱᱟ ᱞᱟᱹᱠᱛᱤ ᱠᱷᱟᱱ ᱫᱚ, ᱟᱨ ᱵᱟᱝᱠᱷᱟᱱ ᱫᱚ ᱱᱩᱠᱩ ᱫᱚ ᱠᱤᱱᱛᱩ ᱵᱤᱪᱟᱹᱨ ᱥᱮᱞᱮᱫ ᱫᱚ ᱦᱩᱭᱩᱜ ᱠᱟᱱᱟ ᱠᱩᱲᱤ ᱦᱚᱯᱚᱱ ᱫᱚ ᱱᱚᱣᱟ ᱤᱭᱟᱹ ᱞᱮᱠᱟ ᱛᱮᱫᱚ ᱡᱮ ᱵᱤᱪᱟᱹᱨ ᱨᱮᱱ ᱵᱤᱪᱟᱹᱨᱚᱠ ᱞᱮᱠᱟᱛᱮ ᱱᱚᱝᱠᱟ ᱫᱚ ᱵᱟᱝ᱾ ᱵᱟᱝ ᱵᱟᱲᱟᱭ ᱟᱠᱟᱱᱟ ᱥᱮ ᱚᱱᱟ ᱫᱚ ᱵᱟᱹᱱᱩᱜ ᱞᱮᱠᱟ ᱜᱮ ᱛᱟᱵᱚᱱ᱾ ᱵᱤᱪᱟᱹᱨᱤᱭᱟᱹ ᱞᱮᱠᱟ ᱛᱮᱫᱚ ᱵᱟᱹᱱᱩᱜ ᱟᱠᱟᱫᱟ ᱞᱟᱹᱭ ᱫᱟᱢ, ᱢᱮᱱᱠᱷᱟᱱ ᱡᱟᱦᱟᱸᱭ ᱫᱩᱠ ᱟᱠᱟᱱ ᱫᱚ, ᱡᱟᱦᱟᱸᱭ ᱦᱟᱨᱠᱮᱛ ᱟᱠᱟᱱ ᱫᱚ, ᱦᱮᱸ, ᱩᱱᱤ ᱫᱚ, ᱦᱮᱸ, ᱦᱮᱸ, ᱩᱱᱤ ᱫᱚ ᱩᱱᱤ ᱡᱩᱫᱤ ᱛᱤᱨᱞᱟᱹ ᱦᱚᱯᱚᱱᱮ ᱦᱩᱭᱩᱜᱼᱟ, ᱦᱳᱭ, ᱦᱳᱭ᱾ ᱮᱱᱠᱷᱟᱱ ᱫᱚ ᱩᱱᱤ ᱫᱚ ᱥᱮᱞᱮᱫ ᱫᱟᱲᱮᱭᱟᱜᱼᱟ᱾ ᱥᱮᱞᱮᱫ, ᱩᱱᱤ ᱦᱤᱡᱩᱜᱼᱟ᱾ ᱮᱵᱚᱝ ᱚᱱᱟ ᱵᱤᱪᱟᱹᱨ, ᱟᱨ ᱱᱚᱣᱟ ᱦᱚᱸ, ᱱᱚᱣᱟ ᱫᱚ ᱱᱤᱥᱪᱚᱭ ᱢᱮᱱᱟᱜᱼᱟ, ᱡᱟᱦᱟᱸ ᱯᱨᱚᱛᱷᱚᱢ ᱫᱚ ᱠᱟᱛᱷᱟ ᱨᱟᱠᱟᱵ ᱠᱟᱫᱟ, ᱡᱚᱠᱷᱚᱱ ᱦᱩᱭᱩᱜ ᱠᱟᱱᱟ ᱚᱱᱠᱟᱱ ᱚᱵᱚᱥᱛᱷᱟ ᱨᱮ ᱪᱟᱞᱟᱣ ᱟᱠᱟᱱ ᱜᱮᱭᱟ, ᱮ ᱠᱟᱱᱟ ᱥᱮ ᱯᱩᱨᱩᱥᱟᱜ, ᱡᱮ ᱢᱟᱹᱡᱷᱤ ᱵᱟᱭ ᱫᱟᱲᱮᱭᱟᱜ ᱠᱟᱱᱟ ᱥᱮ ᱱᱤᱛᱚᱜ ᱫᱚ ᱯᱩᱲᱥᱤ ᱵᱤᱪᱟᱹᱨ ᱦᱩᱭᱩᱜ ᱠᱟᱱᱟ ᱥᱮ ᱚᱱᱟ ᱠᱚ ᱢᱟᱨᱟᱝ ᱦᱩᱭᱩᱜ ᱠᱟᱱᱟ, ᱚᱱᱟ ᱫᱚ ᱵᱟᱱᱟᱨ ᱯᱟᱦᱴᱟ ᱨᱮᱱ ᱜᱮ ᱟᱭᱳ ᱵᱟᱵᱟ ᱠᱚ ᱦᱤᱡᱩᱜᱼᱟ᱾ ᱮᱵᱚᱝ ᱟᱭᱳ ᱵᱟᱵᱟ ᱥᱩᱢᱩᱝ ᱫᱚ ᱵᱟᱝᱟ, ᱩᱱᱠᱩ ᱨᱮᱱ ᱡᱟᱦᱟᱸ ᱦᱩᱭᱩᱜ ᱠᱟᱱᱟ ᱩᱱᱠᱩ ᱵᱟᱞᱟᱥᱟᱠᱟ ᱥᱚᱢᱯᱚᱨᱠᱚ ᱯᱮᱲᱟ ᱩᱱᱠᱩ ᱦᱚᱸᱠᱚ ᱛᱟᱦᱮᱱᱟ᱾ ᱟᱪᱪᱷᱟ, ᱯᱩᱲᱥᱤ ᱵᱤᱪᱟᱹᱨ ᱨᱮᱱᱟᱜ ᱠᱟᱛᱷᱟᱢ ᱞᱟᱹᱭᱮᱫ ᱛᱟᱦᱮᱱᱟ᱾ ᱯᱩᱲᱥᱤ ᱵᱤᱪᱟᱹᱨ ᱨᱮ ᱡᱟᱦᱟᱸᱭ ᱢᱤᱫ ᱯᱟᱦᱴᱟ ᱨᱮᱱ ᱦᱚᱲ ᱡᱩᱫᱤ ᱵᱟᱭ ᱠᱩᱥᱤ ᱞᱮᱱᱟ, ᱩᱱᱤ ᱫᱚ ᱤᱱᱟᱹ ᱪᱮᱛᱟᱱ ᱛᱷᱚᱠ ᱨᱮᱱᱟᱜ ᱵᱤᱪᱟᱹᱨ ᱨᱮ ᱪᱟᱞᱟᱣ ᱫᱟᱲᱮᱭᱟᱜᱼᱟ᱾ ᱤᱱᱟᱹ ᱵᱟᱵᱚᱫ ᱛᱮ ᱞᱟᱹᱭ ᱛᱟᱵᱚᱱ᱾ ᱟᱫᱚ ᱤᱱᱟᱹ ᱛᱟᱭᱚᱢ ᱫᱚ ᱦᱩᱭᱩᱜ ᱠᱟᱱᱟ, ᱡᱚᱠᱷᱚᱱ ᱯᱩᱲᱥᱤ ᱢᱟᱹᱡᱷᱤ ᱫᱚᱨᱵᱟᱨ ᱨᱮ ᱚᱱᱟ ᱵᱟᱭ ᱠᱩᱥᱤ ᱞᱮᱱᱠᱷᱟᱱ, ᱩᱱᱤ ᱫᱚ ᱟᱨᱚ ᱪᱮᱛᱟᱱ ᱥᱮᱱᱮ ᱪᱟᱞᱟᱣ ᱫᱟᱲᱮᱭᱟᱜᱼᱟ᱾ ᱚᱱᱟ ᱫᱚ ᱯᱟᱨᱜᱟᱱᱟ ᱫᱚᱨᱵᱟᱨ, ᱚᱱᱟ ᱫᱚᱠᱚ ᱞᱟᱹᱭ ᱮᱫᱟ᱾ ᱯᱟᱨᱜᱟᱱᱟ ᱫᱚᱨᱵᱟᱨ ᱫᱚ ᱱᱚᱝᱠᱟᱱᱟᱜ, ᱯᱟᱨᱜᱟᱱᱟ ᱫᱚᱨᱵᱟᱨ ᱨᱮ ᱵᱤᱪᱟᱹᱨ ᱠᱚ ᱫᱩᱲᱩᱵ ᱨᱮᱫᱚ ᱯᱟᱨᱜᱟᱱᱟ ᱛᱟᱹᱨᱤ ᱨᱮ, ᱢᱮᱱᱫᱚ ᱚᱱᱟ ᱢᱤᱫᱴᱟᱝ ᱠᱚ ᱦᱟᱹᱴᱤᱧ ᱟᱠᱟᱫ ᱛᱟᱵᱚᱱᱟ ᱛᱚ, ᱫᱮ ᱱᱤᱱ ᱢᱟᱨᱟᱝ ᱛᱮᱫᱚ ᱱᱚᱣᱟ ᱯᱟᱨᱜᱟᱱᱟ, ᱦᱮᱸ᱾ ᱟᱫᱚ ᱚᱱᱮ ᱚᱱᱟ ᱢᱩᱫᱽ ᱨᱮᱱ ᱡᱟᱦᱟᱸ ᱜᱮ ᱢᱟᱹᱡᱷᱤ ᱠᱚ ᱢᱮᱱᱟᱜ ᱠᱚᱣᱟ, ᱩᱱᱠᱩ ᱢᱟᱹᱡᱷᱤ ᱠᱚᱦᱚᱸ ᱠᱚ ᱫᱳ ᱫᱮᱞᱟ ᱟᱠᱚᱣᱟ᱾ ᱩᱱᱠᱩ ᱠᱚ ᱦᱮᱡ ᱮᱱᱟ ᱠᱚ, ᱛᱟᱨᱯᱚᱨᱮ ᱩᱱᱤ ᱡᱟᱦᱟᱸᱭ ᱯᱟᱨᱜᱟᱱᱟ, ᱩᱱᱤ ᱜᱮ ᱢᱟᱱᱮ ᱢᱩᱲᱩᱫ ᱫᱚᱦᱚ ᱠᱟᱛᱮ, ᱢᱩᱲᱩᱫ ᱵᱟᱝᱠᱷᱟᱱ ᱦᱮᱰ ᱡᱟᱦᱟᱸᱭ ᱵᱚᱱ ᱢᱮᱱ, ᱡᱟᱦᱟᱸ ᱞᱮᱠᱟ ᱜᱮᱵᱚᱱ ᱢᱮᱱ, ᱩᱱᱤ ᱫᱚᱦᱚ ᱠᱟᱛᱮ ᱩᱱᱤᱭᱟᱜ ᱛᱟᱹᱨᱤ ᱨᱮ ᱟᱨᱚ ᱢᱚᱬᱮ ᱜᱚᱴᱟᱝ ᱢᱟᱹᱡᱷᱤ ᱠᱚ ᱟᱛᱮ ᱩᱱᱠᱩ ᱟᱨᱚ ᱚᱱᱟ ᱫᱩᱲᱩᱵ ᱠᱚ, ᱩᱱᱠᱩ ᱠᱚ ᱵᱤᱪᱟᱹᱨ ᱜᱚᱴᱟᱭ ᱛᱟᱵᱚᱱᱟ᱾ ᱚᱱᱟ ᱞᱚᱴᱟ ᱫᱟᱜ ᱫᱚ, ᱚᱱᱟ ᱫᱚ ᱚᱱᱠᱟ ᱜᱮᱠᱚ ᱫᱚᱲᱚᱢᱟ᱾ ᱚᱸᱰᱮ ᱦᱚᱸ ᱚᱱᱟ ᱵᱤᱪᱟᱹᱨ ᱨᱮ ᱡᱩᱫᱤ ᱵᱟᱝ ᱠᱚ ᱠᱩᱥᱤ ᱥᱟᱹᱛ ᱞᱮᱱᱠᱷᱟᱱ, ᱩᱱ ᱫᱚ ᱟᱫᱚ ᱫᱮᱥ ᱯᱟᱨᱜᱟᱱᱟ᱾ ᱤᱱᱟᱹ ᱵᱤᱪᱟᱹᱨ ᱨᱮ ᱵᱟᱠᱚ ᱠᱩᱥᱤ ᱞᱮᱱᱠᱷᱟᱱ ᱫᱮᱥ ᱯᱟᱨᱜᱟᱱᱟ᱾ ᱦᱮᱸ, ᱫᱮᱥ ᱯᱟᱨᱜᱟᱱᱟ᱾ ᱮᱱᱠᱷᱟᱱ ᱟᱵᱚᱨᱮᱱ ᱠᱤ ᱥᱮᱫᱟᱭ ᱠᱷᱚᱱ ᱱᱚᱝᱠᱟ ᱫᱮᱥ ᱯᱟᱨᱜᱟᱱᱟ ᱞᱮᱠᱟᱛᱮ ᱴᱷᱟᱲᱚ ᱜᱚᱴᱟ ᱦᱚᱲ ᱠᱚ ᱛᱟᱦᱮᱸ ᱠᱟᱱᱟ ᱱᱤᱨᱤᱠ ᱥᱟᱺᱦᱤᱡ? ᱟᱫᱚ ᱚᱱᱟ ᱫᱚ ᱚᱱᱠᱟᱱ ᱠᱚᱜᱮ ᱠᱚ ᱵᱟᱪᱷᱟᱣ ᱟᱠᱟᱫ ᱠᱚᱣᱟ ᱠᱚ, ᱡᱮ ᱱᱩᱭ ᱫᱚ ᱚᱱᱟ ᱤᱭᱟᱹ ᱨᱮᱱ, ᱩᱱᱤ ᱫᱚ ᱢᱤᱫᱴᱟᱝ ᱡᱩᱜᱤᱢᱟᱱ ᱚᱱᱟ ᱫᱮᱥ ᱯᱟᱨᱜᱟᱱᱟ ᱪᱟᱞᱟᱣ ᱞᱮᱠᱟᱱᱤᱡ ᱦᱚᱲ ᱠᱟᱱ ᱛᱟᱵᱚᱱᱟᱭ, ᱚᱱᱠᱟ ᱞᱮᱠᱟᱛᱮ ᱩᱱᱠᱩ ᱫᱚᱠᱚ ᱵᱟᱪᱷᱟᱣ ᱟᱹᱜᱩ ᱟᱠᱟᱫ ᱠᱚᱣᱟ᱾ ᱢᱮᱱ ᱫᱚ ᱦᱚᱸᱜᱼᱚᱭ ᱡᱮ ᱱᱚᱣᱟ ᱥᱤᱥᱴᱮᱢ ᱨᱮ, ᱡᱮᱢᱚᱱ ᱤᱧᱟᱹᱜ ᱩᱭᱦᱟᱹᱨ ᱛᱮᱫᱚ ᱱᱚᱝᱠᱟᱧ ᱢᱮᱱᱟ, ᱪᱮᱫ ᱪᱚ ᱱᱚᱣᱟ ᱫᱚ ᱚᱱᱮ ᱡᱮ ᱢᱟᱹᱡᱷᱤ ᱠᱚ ᱠᱚᱠᱚ ᱨᱟᱠᱟᱵ ᱦᱮᱡ ᱟᱠᱟᱱ ᱛᱟᱵᱚ ᱫᱚ, ᱟᱛᱳ ᱴᱚᱞᱟ ᱠᱷᱚᱱ ᱡᱟᱦᱟᱸᱭ ᱢᱟᱹᱡᱷᱤ ᱠᱚ, ᱩᱱᱠᱩ ᱠᱚᱜᱮ ᱵᱟᱹᱭ ᱵᱟᱹᱭ ᱛᱮᱠᱚ ᱚᱱᱟ ᱡᱟᱭᱜᱟ ᱨᱮᱫᱚ ᱠᱚ ᱨᱟᱠᱟᱵ ᱦᱤᱡᱩᱜ ᱠᱟᱱ ᱛᱟᱵᱚᱱᱟ᱾ ᱡᱟᱦᱟᱸᱭ ᱵᱷᱟᱜᱮᱭ ᱵᱤᱪᱟᱹᱨ ᱟᱹᱜᱩ ᱠᱮᱫᱟᱭ, ᱦᱚᱲ ᱠᱚ ᱠᱩᱥᱤᱭᱟᱭ ᱠᱟᱱᱟ ᱠᱚ, ᱩᱱᱤᱭᱟᱜ ᱵᱤᱪᱟᱹᱨ ᱛᱮ ᱢᱟᱱᱮ ᱦᱚᱲ ᱵᱷᱟᱜᱮ ᱠᱚ ᱵᱩᱡᱷᱟᱹᱣ ᱮᱫᱟ ᱠᱚ, ᱱᱚᱝᱠᱟ ᱠᱟᱛᱮᱫ ᱜᱮ ᱩᱱᱤ ᱫᱚᱠᱚ ᱨᱟᱠᱟᱵ ᱟᱹᱜᱩ ᱠᱟᱫᱮ ᱛᱮ ᱩᱱᱤ ᱫᱮᱥ ᱯᱟᱨᱜᱟᱱᱟ ᱨᱮ ᱦᱮᱡ ᱟᱠᱟᱱᱟᱭ, ᱡᱟᱦᱟᱸᱭ ᱚᱱᱠᱟᱱᱟᱜ ᱵᱩᱫ ᱟᱹᱠᱤᱞ ᱠᱚ ᱢᱮᱱᱟᱜ ᱛᱟᱠᱚ ᱚᱱᱠᱟᱱ ᱠᱚ ᱟᱨᱠᱤ᱾ ᱟᱪᱪᱷᱟ᱾ ᱟᱫᱚ ᱤᱧ ᱱᱚᱣᱟᱧ ᱢᱮᱱ ᱛᱟᱵᱚᱱᱟ ᱡᱮ ᱟᱵᱚ ᱥᱟᱱᱛᱟᱲ ᱯᱟᱨᱜᱟᱱᱟ, ᱟᱵᱚ ᱡᱟᱦᱟᱸ ᱦᱩᱞ ᱛᱟᱭᱱᱚᱢ ᱦᱩᱭᱱᱟ, ᱥᱟᱱᱛᱟᱲ ᱯᱟᱨᱜᱟᱱᱟ ᱫᱚ ᱦᱩᱭᱩᱜ ᱠᱟᱱᱟ ᱦᱩᱞ ᱛᱟᱭᱱᱚᱢ ᱠᱚ ᱧᱩᱛᱩᱢ ᱟᱫᱟ, ᱥᱟᱱᱛᱟᱲ ᱯᱟᱨᱜᱟᱱᱟ ᱫᱚ ᱵᱟᱝ ᱛᱟᱦᱮᱸ ᱠᱟᱱᱟ᱾ ᱠᱤᱱᱛᱩ ᱥᱟᱱᱛᱟᱲ ᱯᱟᱨᱜᱟᱱᱟ ᱥᱤᱥᱴᱮᱢ ᱫᱚ ᱦᱩᱭᱩᱜ ᱠᱟᱱᱟ ᱟᱵᱚᱣᱟᱜ ᱚᱱᱟ ᱞᱟᱦᱟ ᱠᱷᱚᱱ ᱜᱮ ᱛᱟᱦᱮᱸ ᱠᱟᱱ ᱛᱟᱵᱚᱱᱟ᱾ ᱱᱤᱛ ᱦᱚᱸ ᱦᱩᱭᱩᱜ ᱠᱟᱱᱟ ᱟᱵᱚ ᱯᱩᱛᱷᱤ ᱠᱚᱵᱚᱱ ᱪᱟᱨᱪᱟ ᱠᱟᱛᱮ ᱵᱚᱱ ᱧᱮᱞᱟ, ᱟᱨ ᱯᱩᱛᱷᱤ ᱵᱟᱝ ᱨᱮᱦᱚᱸ ᱥᱟᱱᱛᱟᱲ ᱯᱟᱨᱜᱟᱱᱟ ᱪᱟᱨᱪᱟ ᱠᱟᱛᱮ ᱵᱚᱱ ᱧᱮᱞᱟ ᱡᱮ ᱚᱸᱰᱮ ᱱᱩᱱᱟᱹᱜ ᱪᱮᱛᱟᱱ ᱛᱷᱚᱠ ᱨᱮᱱ ᱯᱟᱨᱜᱟᱱᱟ ᱠᱚ ᱛᱟᱦᱮᱸ ᱠᱟᱱᱟ, ᱡᱮᱢᱚᱱ ᱥᱟᱢ ᱯᱟᱨᱜᱟᱱᱟ, ᱡᱟᱦᱟᱸᱭ ᱥᱟᱢ ᱯᱟᱨᱜᱟᱱᱟ ᱫᱚᱭ ᱥᱚᱦᱤᱫ ᱟᱠᱟᱱ ᱛᱟᱵᱚᱱᱟ ᱞᱟᱹᱲᱦᱟᱹᱭ ᱨᱮ, ᱮᱵᱚᱝ ᱚᱱᱟ ᱦᱩᱭᱩᱜ ᱠᱟᱱᱟ ᱯᱟᱰᱮᱨ ᱠᱚᱨᱟ ᱥᱟᱢ ᱯᱟᱨᱜᱟᱱᱟ ᱫᱚ ᱩᱱᱟᱹᱜ ᱴᱚᱯ ᱯᱟᱨᱜᱟᱱᱟ ᱛᱟᱦᱮᱸ ᱠᱟᱱᱟ, ᱡᱟᱦᱟᱸ ᱟᱹᱰᱤ ᱡᱚᱴᱤᱞ ᱠᱮᱥ ᱵᱟᱸᱠᱩᱲᱟ ᱩᱱᱤ ᱠᱚ ᱤᱫᱤᱭᱮ ᱠᱟᱱ ᱛᱟᱦᱮᱸᱫ᱾ ᱮᱵᱚᱝ ᱚᱱᱟ ᱥᱮᱫᱟᱭ ᱧᱩᱛᱩᱢ ᱦᱚᱸ ᱛᱟᱦᱮᱸ ᱠᱟᱱᱟ ᱟᱵᱚᱣᱟᱜ ᱫᱚ ᱯᱟᱨᱜᱟᱱᱟ ᱯᱤᱸᱰᱟᱹ᱾ ᱯᱟᱨᱜᱟᱱᱟ ᱯᱤᱸᱰᱟᱹ ᱫᱚ ᱩᱥᱩᱞ ᱛᱷᱚᱠ ᱨᱮᱱᱟᱜ ᱵᱤᱪᱟᱹᱨ ᱠᱟᱱᱛᱮ ᱯᱟᱨᱜᱟᱱᱟ ᱯᱤᱸᱰᱟᱹ ᱠᱚ ᱞᱟᱹᱭ ᱛᱟᱦᱮᱸᱫ᱾ ᱱᱤᱛ ᱫᱚ ᱯᱟᱨᱜᱟᱱᱟ ᱯᱤᱸᱰᱟᱹ ᱨᱮᱵᱚᱱ ᱵᱤᱪᱟᱹᱨᱟ᱾ ᱠᱚᱢᱯᱞᱤᱴ ᱥᱟᱱᱛᱟᱲ ᱨᱩᱯ ᱫᱚ ᱚᱸᱰᱮ ᱛᱟᱦᱮᱸ ᱠᱟᱱ ᱜᱮᱭᱟ ᱮᱵᱚᱝ ᱫᱮᱥ ᱯᱟᱨᱜᱟᱱᱟ ᱠᱚ ᱛᱟᱦᱮᱸ ᱠᱟᱱ ᱛᱟᱵᱚᱱᱟ᱾ ᱱᱚᱣᱟ ᱫᱚ ᱦᱩᱭᱩᱜ ᱠᱟᱱᱟ ᱮᱠᱵᱟᱨᱮ ᱠᱚᱱᱯᱷᱟᱨᱢ ᱩᱛᱟᱹᱨ ᱠᱟᱱ ᱜᱮᱭᱟ, ᱫᱮᱥ ᱯᱟᱨᱜᱟᱱᱟ ᱛᱟᱦᱮᱸ ᱠᱟᱱᱟ ᱠᱚ᱾ ᱢᱩᱪᱟᱹᱫ ᱩᱛᱟᱹᱨ ᱟᱵᱚᱣᱟᱜ ᱡᱟᱦᱟᱸ ᱵᱤᱪᱟᱹᱨ ᱴᱷᱟᱶ ᱠᱟᱱᱟ, ᱡᱚᱛᱚ ᱠᱷᱚᱱᱟᱜ ᱪᱚᱴ ᱪᱩᱲ ᱨᱮ ᱡᱟᱦᱟᱸ ᱢᱮᱱᱟᱜ ᱟᱠᱟᱫ, ᱤᱱᱟᱹ ᱫᱚ ᱦᱩᱭᱩᱜ ᱠᱟᱱᱟ ᱞᱚ ᱵᱤᱨ ᱞᱚ ᱢᱚᱦᱚᱞ ᱵᱤᱪᱟᱹᱨ᱾ ᱱᱤᱭᱟᱹ ᱵᱤᱪᱟᱹᱨ ᱵᱟᱵᱚᱫ ᱛᱮ ᱱᱟᱥᱮᱱᱟᱜ ᱞᱟᱹᱭ ᱧᱚᱜ ᱛᱟᱵᱚᱱ ᱢᱮ᱾ ᱢᱤᱢᱤᱫᱴᱟᱝ ᱥᱮᱸᱫᱽᱨᱟ ᱵᱤᱨ ᱨᱮᱫᱚ ᱟᱵᱚᱨᱮᱱ ᱯᱟᱨᱜᱟᱱᱟ ᱠᱚ ᱜᱤᱨᱟᱹᱭᱟ ᱟᱨ ᱟᱵᱚᱱᱟᱜ ᱞᱚ ᱢᱚᱦᱚᱞ ᱫᱩᱲᱩᱵ ᱛᱟᱵᱚᱱᱟ᱾ ᱡᱮᱢᱚᱱ ᱟᱡᱚᱫᱤᱭᱟᱹ ᱵᱩᱨᱩ ᱨᱮᱦᱚᱸ ᱞᱚ ᱢᱚᱦᱚᱞ ᱫᱩᱲᱩᱵᱼᱟ, ᱚᱸᱰᱮ ᱞᱚ ᱢᱚᱦᱚᱞ ᱫᱚᱠᱚ ᱫᱩᱲᱩᱵᱼᱟ ᱮᱵᱚᱝ ᱚᱸᱰᱮᱱ ᱯᱟᱨᱜᱟᱱᱟ ᱦᱚᱸ ᱢᱮᱱᱟᱜ ᱠᱚᱣᱟ᱾ ᱠᱟᱨᱚᱱ ᱩᱱᱤᱜᱮ ᱚᱱᱟ ᱫᱚ ᱚᱸᱰᱮ ᱚᱨᱜᱟᱱᱟᱭᱤᱡᱟ, ᱩᱱᱤᱜᱮ ᱪᱟᱞᱟᱣᱟᱭ ᱟᱨ ᱩᱱᱤᱜᱮ ᱠᱚᱱᱴᱨᱳᱞ ᱛᱟᱵᱚᱱᱟᱭ᱾ ᱚᱸᱰᱮᱱᱟᱜ ᱡᱟ ᱠᱤᱪᱷᱩ ᱯᱚᱨᱤᱪᱟᱞᱚᱱᱟ ᱫᱟᱭᱤᱛᱛᱚ ᱡᱮ ᱩᱱᱤᱭᱟᱜ ᱠᱟᱱᱟ, ᱠᱤᱱᱛᱩ ᱵᱤᱪᱟᱹᱨᱟᱜ ᱫᱟᱭᱤᱛᱛᱚ ᱫᱚ ᱦᱩᱭᱩᱜ ᱠᱟᱱᱟ ᱡᱮ ᱛᱤᱱᱟᱹᱜ ᱯᱟᱨᱜᱟᱱᱟ ᱠᱚ ᱥᱮᱴᱮᱞᱚᱜ ᱠᱟᱱ ᱛᱟᱵᱚᱱᱟ, ᱡᱷᱚᱛᱚ ᱦᱚᱲᱟᱜ ᱠᱟᱱ ᱛᱟᱠᱚᱣᱟ᱾ ᱨᱟᱭ ᱫᱚ ᱠᱤᱱᱛᱩ ᱩᱱᱠᱩ ᱠᱚ ᱨᱟᱭᱟ, ᱨᱟᱭ ᱫᱚ ᱩᱱᱤᱭᱟᱜ ᱤᱭᱟᱹ ᱫᱚ ᱵᱟᱝ ᱠᱟᱱ ᱛᱟᱭᱟ, ᱠᱷᱟᱹᱞᱤ ᱩᱱᱤ ᱵᱮᱵᱚᱥᱛᱷᱟᱯᱚᱠ ᱞᱮᱠᱟ ᱛᱮᱫᱚ ᱢᱤᱫᱴᱟᱝ ᱛᱟᱦᱮᱱᱟᱭ᱾ ᱪᱩᱲᱟᱱᱛᱚ ᱢᱤᱫᱴᱟᱝ ᱨᱟᱭ ᱦᱩᱭᱩᱜᱼᱟ, ᱚᱱᱟ ᱪᱮᱛᱟᱱ ᱫᱚ ᱟᱫᱚ ᱰᱤᱥᱯᱩᱴ ᱫᱚ ᱵᱟᱝ ᱛᱟᱦᱮᱸ ᱫᱟᱲᱮᱭᱟᱜᱼᱟ᱾ ᱢᱟᱱᱚᱛᱟᱱ ᱢᱩᱨᱢᱩ ᱜᱚᱢᱠᱮ, ᱱᱤᱭᱟᱹ ᱞᱚ ᱵᱤᱨ ᱞᱚ ᱢᱚᱦᱚᱞ ᱵᱤᱪᱟᱹᱨ ᱵᱟᱵᱚᱫ ᱛᱮ᱾ ᱯᱩᱱᱱᱚ ᱫᱟᱫᱟ ᱟᱹᱰᱤ ᱩᱛᱟᱹᱨ ᱨᱮᱜᱮᱭ ᱢᱮᱱ ᱠᱮᱫᱟ᱾ ᱤᱱᱟᱹ ᱥᱟᱶᱛᱮ ᱤᱧ ᱦᱚᱸ ᱠᱟᱹᱡ ᱤᱧ ᱞᱟᱹᱭ ᱡᱩᱴᱤᱡᱟᱜᱼᱟ᱾ ᱞᱚ ᱵᱤᱨ ᱞᱚ ᱢᱚᱦᱚᱞ ᱫᱚᱨᱵᱟᱨ ᱨᱮᱫᱚ ᱢᱩᱪᱟᱹᱫ ᱫᱚᱨᱵᱟᱨ ᱠᱟᱱᱟ᱾ ᱯᱟᱨᱜᱟᱱᱟ ᱫᱚᱨᱵᱟᱨ, ᱫᱮᱥ ᱯᱟᱨᱜᱟᱱᱟ ᱫᱚᱨᱵᱟᱨ ᱠᱚ ᱚᱠᱟ ᱠᱚ ᱵᱤᱪᱟᱹᱨ ᱟᱪᱟᱨ ᱟᱠᱟᱫᱟ, ᱚᱱᱟ ᱵᱤᱪᱟᱹᱨ ᱜᱮ ᱞᱚ ᱵᱤᱨ ᱞᱚ ᱢᱚᱦᱚᱞ ᱫᱚᱨᱵᱟᱨ ᱨᱮᱫᱚ ᱠᱚ ᱵᱤᱪᱟᱹᱨᱟᱜᱼᱟ, ᱵᱤᱪᱟᱹᱨ ᱨᱩᱣᱟᱹᱲᱟᱠᱚ ᱚᱱᱟ᱾ ᱟᱨ ᱞᱚ ᱵᱤᱨ ᱫᱚᱨᱵᱟᱨ ᱫᱩᱯᱲᱩᱵ ᱨᱮᱫᱚ ᱯᱟᱨᱜᱟᱱᱟ, ᱫᱮᱥ ᱯᱟᱨᱜᱟᱱᱟ ᱠᱚ ᱢᱤᱞᱤ ᱡᱩᱞᱤ ᱠᱟᱛᱮ, ᱩᱱᱠᱩ ᱠᱚ ᱢᱮᱥᱟ ᱥᱮᱱᱟ ᱠᱟᱛᱮ ᱫᱮᱥ ᱯᱟᱨᱜᱟᱱᱟ ᱢᱤᱫᱴᱟᱝ ᱠᱚ ᱜᱚᱴᱟᱭ ᱛᱮ ᱟᱫᱚ ᱚᱱᱟ ᱵᱤᱪᱟᱹᱨ ᱠᱚ ᱵᱤᱪᱟᱹᱨᱟᱠᱚ᱾ ᱚᱱᱟ ᱥᱮᱸᱫᱽᱨᱟ ᱡᱚᱠᱷᱟ ᱚᱱᱟᱨᱮ ᱧᱮᱞᱚᱜᱚᱜ ᱜᱮᱭᱟ ᱟᱹᱰᱤ ᱡᱚᱠᱷᱟ ᱡᱮ ᱢᱤᱫᱴᱟᱝ ᱡᱤᱭᱟᱹᱞᱤ ᱢᱤᱫ ᱦᱚᱲᱮ ᱞᱟᱦᱟᱭ ᱛᱩᱧ ᱟᱠᱟᱣᱫᱮᱭᱟᱭ, ᱛᱟᱨᱯᱚᱨᱮ ᱚᱱᱟ ᱛᱟᱭᱚᱢ ᱟᱨᱚ ᱢᱤᱫ ᱦᱚᱲᱮ ᱛᱩᱧ ᱟᱫᱮᱭᱟ, ᱛᱟᱦᱞᱮ ᱩᱱᱤ ᱡᱤᱭᱟᱹᱞᱤ ᱫᱚ ᱚᱠᱚᱭᱤᱡ ᱠᱟᱱᱟᱭ, ᱦᱚᱸᱜᱼᱚ ᱱᱚᱣᱟ ᱠᱚ ᱵᱤᱪᱟᱹᱨ ᱜᱚᱴᱟᱭᱟᱠᱚ᱾ ᱟᱫᱚ ᱠᱟᱹᱞᱠᱟᱹ ᱠᱚ ᱩᱴᱷᱟᱹᱣ ᱦᱚᱪᱚ ᱠᱚᱣᱟ, ᱟᱨᱚ ᱞᱟᱹᱠᱛᱤ ᱨᱮᱫᱚ ᱫᱷᱚᱨᱚᱢ ᱧᱩᱛᱩᱢ ᱛᱮ ᱥᱩᱱᱩᱢ ᱥᱤᱸᱫᱩᱨ ᱠᱚ ᱟᱬᱜᱚ ᱦᱚᱪᱚ ᱠᱚᱣᱟ, ᱩᱱᱠᱤᱱ ᱠᱤᱱ ᱦᱚᱞᱚᱯᱱᱟᱢᱟ ᱦᱩᱭᱩᱜ ᱛᱟᱹᱠᱤᱱᱟ᱾ ᱦᱚᱸᱜᱼᱚ ᱱᱚᱝᱠᱟ ᱠᱟᱛᱮ ᱨᱮᱦᱚᱸ ᱚᱱᱟ ᱵᱤᱪᱟᱹᱨ ᱫᱚᱠᱚ ᱵᱤᱪᱟᱹᱨᱟ᱾ ᱟᱨ ᱱᱚᱣᱟ ᱟᱵᱚᱱᱟᱜ ᱯᱟᱹᱛᱭᱟᱹᱣ ᱢᱮᱱᱟᱜᱼᱟ, ᱱᱚᱣᱟ ᱠᱚᱨᱮ ᱡᱟᱦᱟᱸᱭ ᱮᱲᱮ ᱜᱮᱭ ᱞᱟᱹᱭᱮᱫ ᱠᱷᱟᱱᱮ, ᱚᱱᱟ ᱨᱮᱫᱚ, ᱱᱚᱣᱟ ᱵᱤᱪᱟᱹᱨ ᱨᱮᱫᱚ ᱟᱵᱚᱱᱟᱜ ᱫᱚ ᱱᱚᱝᱠᱟᱱᱟᱜ ᱯᱟᱹᱛᱭᱟᱹᱣ ᱢᱮᱱᱟᱜᱼᱟ, ᱮᱠᱵᱟᱨᱮ ᱚᱸᱰᱮ ᱫᱚ ᱡᱤᱣᱤ ᱦᱚᱸ ᱡᱤᱣᱤ ᱱᱟᱥᱟᱣ ᱫᱟᱲᱮᱭᱟᱜᱼᱟ ᱟᱨᱠᱤ᱾ ᱚᱱᱠᱟᱱᱟᱜ ᱵᱚᱸᱜᱟ ᱵᱩᱨᱩ ᱫᱟᱲᱮ ᱟᱵᱚᱱᱟᱜ ᱢᱮᱱᱟᱜ ᱛᱟᱵᱚᱱᱟ᱾ ᱟᱫᱚ ᱱᱚᱝᱠᱟ ᱠᱟᱛᱮᱫ ᱜᱮ ᱚᱱᱟ ᱵᱤᱪᱟᱹᱨ ᱫᱚᱠᱚ ᱵᱤᱪᱟᱹᱨ ᱜᱮᱭᱟ ᱠᱚ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱤᱭᱟᱹ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱡᱚᱦᱟᱨ ᱜᱮ᱾ ᱡᱚᱦᱟᱨ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛᱚᱜ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱜᱟᱞᱢᱟᱨᱟᱣ ᱨᱮᱠᱚ ᱥᱮᱞᱮᱫ ᱛᱟᱦᱮᱸ ᱠᱟᱱᱟ ᱯᱩᱨᱱᱚ ᱪᱚᱱᱫᱨᱚ ᱥᱚᱨᱮᱱ, ᱯᱨᱚᱫᱷᱟᱱ ᱢᱩᱨᱢᱩ ᱟᱨ ᱥᱩᱛᱞᱟᱞ ᱥᱚᱨᱮᱱ᱾ ᱱᱚᱣᱟ ᱜᱟᱞᱢᱟᱨᱟᱣ ᱨᱮᱭᱟᱜ ᱫᱚᱥᱟᱨ ᱦᱟᱹᱴᱤᱧ ᱫᱚ ᱟᱸᱡᱚᱢᱚᱜᱼᱟ ᱜᱟᱯᱟ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱡᱟᱹᱨᱩᱢ ᱢᱟᱦᱟ ᱟᱠᱟᱥᱵᱟᱱᱤ ᱠᱳᱞᱠᱟᱛᱟ ᱨᱮᱭᱟᱜ ᱢᱳᱭᱛᱨᱤ ᱩᱪᱷᱟᱹᱱ ᱛᱟᱞᱢᱟ ᱠᱷᱚᱱ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ ᱥᱟᱱᱛᱟᱲᱤ ᱟᱠᱷᱲᱟ ᱩᱪᱷᱟᱹᱱᱚᱜᱼᱟ᱾ ᱱᱚᱣᱟ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾